ᱰᱤᱵᱷᱤᱥᱚᱱ ᱚᱯᱷᱤᱥ᱾ ᱨᱚᱜᱷᱩᱱᱟᱛᱷᱯᱩᱨ ᱥᱟᱵ ᱰᱤᱵᱷᱤᱥᱚᱱ ᱚᱯᱷᱤᱥ ᱠᱷᱚᱱ᱾ ᱛᱚ ᱛᱮᱦᱮᱧ ᱱᱚᱰᱮ ᱜᱚᱢᱠᱮ ᱠᱚ ᱥᱮᱴᱮᱨ ᱟᱠᱟᱱᱟ᱾ ᱱᱩᱠᱩ ᱜᱚᱢᱠᱮ ᱠᱚᱵᱚᱱ ᱧᱮᱞ ᱟᱠᱟᱫ ᱠᱚᱣᱟ ᱱᱚᱣᱟ ᱥᱳᱥᱟᱞ ᱢᱤᱰᱤᱭᱟ ᱛᱟᱞᱟᱨᱮ, ᱥᱟᱱᱟᱢ ᱠᱚᱵᱚᱱ ᱧᱮᱞ ᱩᱨᱩᱢ ᱟᱨ ᱵᱟᱰᱟᱭ ᱟᱠᱟᱫ ᱠᱚᱣᱟ ᱵᱚᱱ᱾ ᱟᱫᱚ ᱛᱮᱦᱮᱧ ᱱᱚᱜᱼᱚᱭ ᱡᱮ ᱱᱚᱰᱮ ᱛᱮᱦᱮᱧ SDO, SDPO ᱱᱤᱠᱚᱴ ᱜᱚᱱᱚ ᱰᱮᱯᱩᱴᱮᱥᱚᱱ ᱠᱚ ᱫᱷᱚᱨᱱᱟ ᱯᱨᱚᱫᱚᱨᱥᱚᱱ ᱢᱤᱪᱷᱤᱞ ᱠᱚ ᱥᱟᱯᱲᱟᱣ ᱟᱠᱟᱫᱟ᱾ ᱟᱫᱚ ᱪᱮᱫᱟᱜ, ᱪᱮᱫ ᱠᱷᱟᱹᱛᱤᱨ ᱠᱚ ᱥᱟᱯᱲᱟᱣ ᱟᱠᱟᱫᱟ, ᱟᱫᱚ ᱱᱩᱠᱩᱣᱟᱜ ᱜᱚᱢᱠᱮ ᱠᱚᱣᱟᱜ ᱢᱚᱪᱟ ᱟᱲᱟᱝ ᱠᱷᱚᱱ ᱵᱚᱱ ᱵᱟᱰᱟᱭ ᱞᱮᱜᱮ᱾ ᱛᱚ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱚ ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ ᱫᱚ ᱯᱚᱨᱚᱢᱮᱥᱣᱚᱨ ᱵᱮᱥᱨᱟ, ᱟᱹᱛᱩ ᱨᱚᱜᱷᱩᱱᱟᱛᱷᱯᱩᱨ ᱛᱷᱟᱱᱟ ᱨᱮᱭᱟᱜ ᱡᱟᱢᱩᱣᱟᱰᱤ ᱟᱹᱛᱩ᱾ ᱟᱨ ᱤᱧ ᱫᱚ ᱥᱮᱴᱮᱨ ᱦᱩᱭ ᱠᱟᱱᱟ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱨᱮᱱ ᱥᱮᱠᱨᱮᱴᱟᱨᱤ ᱦᱤᱥᱟᱹᱵ ᱛᱮ᱾ ᱟᱨ ᱤᱧ ᱫᱚ ᱠᱟᱱᱟ ᱟᱫᱚ ᱛᱮᱦᱮᱧ ᱱᱚᱜᱼᱚᱭ SDO office ᱨᱮ ᱰᱮᱯᱩᱴᱮᱥᱚᱱ ᱯᱮ ᱥᱮᱴᱮᱨ ᱟᱠᱟᱱᱟ, ᱟᱫᱚ ᱪᱮᱫᱟᱜ ᱯᱮ ᱥᱮᱴᱮᱨ ᱟᱠᱟᱱᱟ? ᱛᱮᱦᱮᱧ ᱱᱚᱜᱼᱚᱭ 7 ᱯᱷᱮᱵᱽᱨᱩᱣᱟᱨᱤ 2025, ᱛᱮᱦᱮᱧ ᱱᱚᱰᱮ SDO ᱟᱨ SDPO ᱴᱷᱮᱱ ᱰᱮᱯᱩᱴᱮᱥᱚᱱ ᱥᱟᱶᱛᱮ IC ᱴᱷᱮᱱ ᱦᱚᱸ ᱰᱮᱯᱩᱴᱮᱥᱚᱱ ᱫᱚᱦᱚ ᱦᱩᱭ ᱞᱮᱱᱟ᱾ ᱠᱟᱨᱚᱱ ᱫᱚ ᱱᱚᱣᱟ ᱜᱮ, ᱥᱟᱱᱟᱢ ᱦᱚᱲ ᱵᱚᱱ ᱧᱮᱞ ᱠᱟᱜ ᱜᱮᱭᱟ, ᱵᱟᱲᱟᱭᱟᱵᱚᱱ ᱱᱚᱣᱟ ᱥᱳᱥᱟᱞ ᱢᱤᱰᱤᱭᱟ ᱛᱟᱞᱟᱛᱮ, ᱡᱟᱦᱟᱸ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱥᱟᱱᱟᱢ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱞᱟᱹᱜᱤᱫ ᱡᱟᱦᱟᱸ ᱟᱵᱚᱣᱟᱜ ᱫᱷᱚᱨᱢᱤᱭᱚ ᱥᱛᱷᱟᱱ ᱛᱮᱞᱠᱩᱯᱤ ᱵᱟᱨᱱᱤᱜᱷᱟᱴ, ᱚᱱᱟ ᱵᱮᱱᱟᱣ ᱨᱟᱠᱟᱵ ᱞᱟᱹᱜᱤᱫ ᱢᱤᱫᱴᱟᱝ ᱴᱨᱟᱥᱴ ᱵᱮᱱᱟᱣ ᱦᱩᱭ ᱟᱠᱟᱱᱟ᱾ ᱟᱨ ᱚᱱᱟ ᱴᱨᱟᱥᱴ ᱛᱟᱞᱟᱛᱮ ᱟᱵᱚ ᱥᱟᱱᱟᱢ ᱥᱟᱱᱛᱟᱲ ᱥᱚᱢᱟᱡᱽ ᱨᱮᱱ ᱦᱚᱲ ᱟᱵᱚᱣᱟᱜ ᱡᱟᱝ ᱵᱟᱦᱟ ᱵᱳᱦᱮᱞ ᱞᱟᱹᱜᱤᱫ ᱡᱟᱦᱟᱸ ᱜᱷᱟᱴ ᱢᱮᱱᱟᱜᱼᱟ, ᱚᱱᱟ ᱫᱚ ᱯᱩᱨᱩᱞᱤᱭᱟᱹ ᱡᱮᱞᱟ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱭᱟᱜ ᱡᱟᱢᱩᱣᱟᱰᱤ ᱟᱹᱛᱩ ᱥᱩᱨ ᱡᱟᱢᱩᱣᱟᱰᱤ ᱱᱟᱹᱭ ᱫᱷᱟᱨᱮ᱾ ᱛᱚ ᱚᱱᱟ ᱛᱮᱞᱠᱩᱯᱤ ᱵᱟᱨᱱᱤᱜᱷᱟᱴ ᱡᱟᱦᱟᱸ ᱵᱮᱱᱟᱣ ᱨᱟᱠᱟᱵ ᱞᱟᱹᱜᱤᱫ ᱠᱩᱨᱩᱢᱩᱴᱩ ᱱᱚᱣᱟ ᱴᱨᱟᱥᱴ ᱛᱟᱞᱟᱛᱮ ᱦᱟᱛᱟᱣ ᱦᱩᱭ ᱟᱠᱟᱱᱟ᱾ ᱟᱨ ᱚᱱᱟ ᱠᱟᱹᱢᱤ ᱨᱮ ᱱᱚᱣᱟ ᱢᱤᱫᱴᱟᱝ ᱴᱨᱟᱥᱴ ᱛᱟᱞᱟᱛᱮ ᱡᱟᱢᱩᱣᱟᱰᱤ ᱟᱹᱛᱩ ᱨᱮᱭᱟᱜ ᱚᱱᱟ ᱛᱮᱞᱠᱩᱯᱤ ᱵᱟᱨᱱᱤᱜᱷᱟᱴ ᱵᱮᱱᱟᱣ ᱨᱟᱠᱟᱵ ᱞᱟᱹᱜᱤᱫ 40 ᱰᱤᱥᱢᱤᱞ ᱡᱟᱭᱜᱟ ᱠᱤᱨᱤᱧ ᱦᱩᱭ ᱞᱮᱱᱟ᱾ ᱚᱱᱟ ᱟᱹᱛᱩ ᱨᱮᱱ 16 ᱟᱱᱟ ᱠᱷᱚᱱ ᱢᱚᱬᱮ ᱦᱚᱲᱟᱜ ᱧᱩᱛᱩᱢ ᱛᱮ, ᱟᱨ ᱚᱱᱟ ᱡᱟᱭᱜᱟ ᱫᱚ ᱛᱮᱞᱠᱩᱯᱤ ᱵᱟᱨᱱᱤᱜᱷᱟᱴ ᱴᱨᱟᱥᱴ ᱨᱮ ᱫᱟᱱ ᱦᱩᱭ ᱟᱠᱟᱱᱟ᱾ ᱛᱚ ᱚᱱᱟ ᱡᱟᱭᱜᱟ ᱡᱟᱦᱟᱸ ᱫᱷᱚᱨᱢᱤᱭᱚ ᱥᱛᱷᱟᱱ ᱛᱮᱞᱠᱩᱯᱤ ᱵᱟᱨᱱᱤᱜᱷᱟᱴ ᱵᱮᱱᱟᱣ ᱨᱟᱠᱟᱵ ᱞᱟᱹᱜᱤᱫ ᱚᱱᱟ ᱡᱟᱭᱜᱟ ᱨᱮ ᱡᱚᱠᱷᱚᱱ ᱜᱮ ᱠᱟᱹᱢᱤ ᱪᱟᱞᱟᱜ ᱦᱩᱭᱩᱜ ᱠᱟᱱᱟ, ᱛᱚᱠᱷᱚᱱ ᱜᱮ ᱚᱱᱟ ᱟᱹᱛᱩ ᱨᱮᱱ ᱠᱤᱪᱷᱩ ᱟᱵᱚ ᱥᱚᱢᱟᱡᱽ ᱵᱤᱨᱳᱫᱷᱤ, ᱫᱷᱚᱨᱚᱢ ᱵᱤᱨᱳᱫᱷᱤ ᱠᱤᱪᱷᱩ ᱜᱩᱱᱰᱟ ᱦᱚᱲ ᱵᱟᱨ ᱵᱟᱨ ᱵᱟᱫᱷᱟ ᱠᱚ ᱮᱢᱚᱜ ᱠᱟᱱᱟ᱾ ᱱᱚᱣᱟ ᱞᱟᱹᱭᱛᱮ ᱨᱚᱜᱷᱩᱱᱟᱛᱷᱯᱩᱨ ᱛᱷᱟᱱᱟ ᱟᱨ ᱪᱟᱞᱟᱣᱮᱱ ᱥᱮᱨᱢᱟ SDO office ᱠᱚ ᱱᱤᱨᱫᱮᱥ ᱠᱟᱛᱮ ᱵᱞᱚᱠ ᱚᱯᱷᱤᱥ ᱨᱮ BDO, IC, BLR office ᱨᱮ ᱢᱤᱴᱤᱝ ᱠᱟᱛᱮ, ᱨᱚᱜᱷᱩᱱᱟᱛᱷᱯᱩᱨ ᱛᱷᱟᱱᱟ ᱨᱮ ᱢᱤᱴᱤᱝ ᱠᱟᱛᱮ ᱦᱚᱦᱚ ᱦᱩᱭ ᱞᱮᱱᱟ᱾ ᱨᱚᱜᱷᱩᱱᱟᱛᱷᱯᱩᱨ ᱛᱷᱟᱱᱟ ᱨᱮ ᱵᱟᱠᱚ ᱥᱮᱴᱮᱨ ᱞᱮᱱᱟ᱾ ᱵᱞᱚᱠ ᱚᱯᱷᱤᱥ ᱨᱮᱠᱚ ᱥᱮᱴᱮᱨ ᱠᱟᱛᱮ ᱚᱸᱰᱮ ᱠᱚ ᱢᱮᱛᱟᱜ ᱠᱚᱣᱟ, ᱡᱩᱫᱤ ᱟᱯᱮ ᱱᱚᱣᱟ ᱡᱟᱭᱜᱟ ᱡᱩᱫᱤ ᱦᱚᱥᱛᱚᱠᱠᱷᱮᱯ ᱮᱫᱟ, ᱛᱮᱞᱠᱩᱯᱤ ᱵᱟᱨᱱᱤᱜᱷᱟᱴ ᱟᱹᱫᱤᱵᱟᱹᱥᱤ ᱥᱟᱱᱛᱟᱲ ᱥᱚᱢᱟᱡᱽ ᱞᱟᱹᱜᱤᱫ ᱠᱚ ᱵᱮᱱᱟᱣ ᱮᱫᱟ, ᱵᱟᱯᱮ ᱵᱮᱱᱟᱣ ᱦᱚᱪᱚᱣᱟᱜ ᱠᱟᱱᱟ, ᱟᱯᱮ ᱪᱮᱫᱟᱜ, ᱪᱮᱫ ᱢᱮᱱᱟᱜ ᱛᱟᱯᱮᱭᱟ? ᱛᱚ ᱚᱸᱰᱮ ᱩᱱᱠᱩᱣᱟᱜ ᱠᱳᱱᱳ ᱰᱚᱠᱩᱢᱮᱱᱴ ᱵᱟ ᱮᱵᱷᱤᱰᱮᱱᱥ ᱵᱟᱠᱚ ᱩᱫᱩᱜ ᱫᱟᱲᱮᱭᱟᱫᱟ, ᱠᱳᱱᱳ ᱫᱚᱞᱤᱞ, ᱯᱚᱨᱪᱟ, ᱨᱮᱠᱚᱨᱰ ᱵᱟᱠᱚ ᱩᱫᱩᱜ ᱫᱟᱲᱮᱭᱟᱫᱟ᱾ ᱛᱚ ᱵᱟᱝ ᱠᱚ ᱩᱫᱩᱜ ᱫᱟᱲᱮᱭᱟᱫᱟ, ᱟᱞᱮ ᱞᱮ ᱩᱫᱩᱜ ᱠᱮᱫᱟ, ᱧᱮᱞ ᱠᱮᱫᱟ ᱠᱚ, BLO ᱥᱟᱨ ᱯᱮ ᱧᱮᱞ ᱠᱮᱫᱟ, ᱱᱩᱠᱩᱣᱟᱜ ᱡᱟᱦᱟᱸ ᱠᱚ ᱠᱤᱨᱤᱧ ᱠᱟᱫᱟ, ᱡᱟᱦᱟᱸ ᱡᱟᱭᱜᱟ ᱧᱩᱛᱩᱢ ᱠᱟᱱᱟ ᱥᱟᱛᱢᱩᱱᱤ ᱢᱟᱱᱰᱤ, ᱩᱱᱤ ᱴᱷᱮᱱ ᱠᱷᱚᱱ ᱠᱤᱨᱤᱧ ᱠᱟᱛᱮ ᱱᱩᱠᱩ ᱯᱟᱸᱪ ᱢᱚᱬᱮ ᱦᱚᱲ ᱠᱚ ᱠᱤᱨᱤᱧ ᱞᱮᱫᱟ, ᱞᱚᱠᱠᱷᱤᱨᱟᱢ ᱢᱩᱨᱢᱩ, ᱵᱷᱚᱜᱚᱵᱟᱱ ᱦᱮᱢᱵᱨᱚᱢ, ᱯᱚᱨᱢᱮᱥᱥᱚᱨ ᱵᱮᱥᱨᱟ, ᱦᱟᱹᱠᱤᱢ ᱢᱩᱨᱢᱩ ᱟᱨ ᱡᱤᱛᱮᱱ ᱢᱩᱨᱢᱩ᱾ ᱟᱨ ᱱᱩᱠᱩ ᱱᱚᱣᱟ ᱠᱤᱨᱤᱧ ᱠᱟᱛᱮ BLR office ᱴᱷᱮᱱ ᱦᱮᱡ ᱠᱟᱛᱮ ᱥᱚᱨᱡᱚᱢᱤᱱ ᱨᱮ ᱛᱚᱫᱚᱱᱛᱚ ᱠᱟᱛᱮ ᱠᱚ ᱨᱮᱠᱚᱨᱰ ᱠᱚ ᱯᱚᱨᱪᱟ ᱵᱮᱱᱟᱣ ᱟᱠᱟᱱᱟ᱾ ᱚᱱᱟ ᱦᱤᱥᱟᱹᱵ ᱛᱮ ᱚᱱᱟ ᱛᱮᱞᱠᱩᱯᱤ ᱡᱟᱭᱜᱟ ᱫᱚ ᱛᱮᱞᱠᱩᱯᱤ ᱵᱟᱨᱱᱤᱜᱷᱟᱴ ᱰᱮᱵᱷᱞᱚᱯᱢᱮᱱᱴ ᱴᱨᱟᱥᱴ ᱫᱟᱱ ᱠᱟᱛᱮ ᱚᱱᱟ ᱠᱟᱹᱢᱤ ᱪᱟᱞᱟᱜ ᱠᱟᱱ ᱛᱟᱦᱮᱱᱟ᱾ ᱡᱚᱠᱷᱚᱱ ᱜᱮ ᱪᱟᱞᱟᱜ ᱠᱟᱱᱟ, ᱛᱚᱠᱷᱚᱱ ᱜᱮ ᱵᱟᱨ ᱵᱟᱨ ᱵᱟᱫᱷᱟ ᱠᱚ ᱮᱢᱚᱜ ᱠᱟᱱᱟ, ᱵᱟᱝ ᱠᱚ ᱠᱚᱨᱟᱣ ᱦᱚᱪᱚᱣᱟᱜ ᱠᱟᱱᱟ᱾ ᱛᱚ ᱚᱱᱟ ᱵᱟᱨᱭᱟ ᱫᱩᱲᱩᱵ ᱨᱮᱦᱚᱸ ᱵᱟᱠᱚ ᱩᱫᱩᱜ ᱫᱟᱲᱮᱭᱟᱫᱟ, ᱵᱟᱝᱢᱟ ᱱᱚᱰᱮ ᱠᱚ ᱞᱟᱹᱭᱮᱫ ᱠᱟᱱ ᱛᱟᱦᱮᱸᱫ, "ᱟᱞᱚᱯᱮ ᱰᱤᱥᱴᱟᱵᱟ᱾" ᱚᱱᱟ ᱛᱟᱭᱱᱚᱢ ᱦᱚᱸ ᱯᱨᱳᱜᱨᱟᱢ ᱦᱩᱭ ᱥᱟᱹᱛ ᱱᱮ ᱡᱚᱠᱷᱚᱱ ᱟᱨᱚ ᱠᱟᱹᱢᱤ ᱮᱦᱚᱵᱚᱜ ᱠᱟᱱᱟ, ᱚᱱᱟ ᱠᱟᱹᱢᱤ ᱮᱦᱚᱵ ᱨᱮ ᱱᱮᱥ ᱦᱚᱸ ᱵᱟᱫᱷᱟ ᱠᱚ ᱮᱢᱚᱜ ᱠᱟᱱᱟ, ᱵᱟᱨ ᱵᱟᱨ ᱦᱩᱢᱠᱤ ᱠᱚ ᱮᱢᱟ ᱠᱚ ᱠᱟᱱᱟ, ᱡᱩᱫᱤ ᱱᱚᱰᱮ ᱡᱩᱫᱤ ᱛᱮᱞᱠᱩᱯᱤ ᱵᱟᱨᱱᱤᱜᱷᱟᱴ ᱱᱚᱣᱟ ᱵᱚᱸᱜᱟ ᱛᱷᱟᱱ ᱡᱟᱝ ᱵᱟᱦᱟ ᱵᱳᱦᱮᱞ ᱜᱷᱟᱴ ᱯᱮ ᱵᱮᱱᱟᱣ ᱨᱟᱠᱟᱵᱟ, ᱛᱚ ᱟᱯᱮ ᱞᱮ ᱜᱚᱡ ᱯᱮᱭᱟᱞᱮ, ᱫᱟᱞ ᱯᱮᱭᱟᱞᱮ, ᱛᱚᱞ ᱯᱮᱭᱟᱞᱮ᱾ ᱚᱱᱟ ᱚᱱᱠᱟ ᱠᱟᱹᱢᱤ ᱦᱚᱨᱟ ᱠᱤᱪᱷᱩ ᱫᱤᱱ ᱢᱟᱲᱟᱝ ᱨᱮ ᱟᱞᱮ ᱨᱳᱰ ᱠᱚ ᱡᱟᱢ ᱞᱮᱫᱟ᱾ ᱟᱞᱮ ᱟᱹᱛᱩ ᱨᱮᱱ ᱥᱟᱱᱟᱢ 30ᱴᱤ ᱯᱚᱨᱤᱵᱟᱨ ᱵᱟᱨᱭᱟ ᱯᱟᱲᱟ ᱨᱮᱱ ᱵᱟᱝ ᱠᱚ ᱩᱰᱩᱠ ᱦᱚᱪᱚ ᱟᱠᱟᱫ ᱞᱮᱭᱟ᱾ ᱥᱮᱛᱟᱜ ᱠᱷᱚᱱ ᱟᱹᱭᱩᱵ ᱛᱚᱠ ᱠᱚ ᱯᱨᱚᱥᱟᱥᱚᱱ ᱛᱟᱦᱮᱸ ᱠᱟᱛᱮ ᱨᱮᱦᱚᱸ ᱵᱚᱱᱫ ᱡᱟᱹᱨᱤ ᱛᱟᱦᱮᱸ ᱠᱟᱱᱟ᱾ ᱯᱨᱚᱥᱟᱥᱚᱱ ᱠᱳᱱᱳ ᱵᱮᱵᱚᱥᱛᱷᱟ ᱵᱟᱠᱚ ᱦᱟᱛᱟᱣ ᱟᱠᱟᱫᱟ᱾ ᱡᱟᱦᱟᱸᱭ ᱨᱩᱜᱤ, ᱥᱠᱩᱞ ᱜᱤᱫᱽᱨᱟᱹ ᱪᱟᱞᱟᱜ, ᱱᱩᱠᱩ ᱵᱟᱝ ᱠᱚ ᱩᱰᱩᱠ ᱫᱟᱲᱮ ᱠᱟᱫᱟ, ᱟᱹᱰᱤ ᱢᱩᱥᱠᱤᱞ ᱨᱮ ᱛᱟᱦᱮᱸ ᱠᱟᱱᱟ᱾ ᱟᱨ ᱟᱞᱮᱭᱟᱜ ᱢᱟᱹᱡᱷᱤ ᱦᱚᱲ ᱠᱟᱞᱤᱯᱚᱫᱚ ᱢᱩᱨᱢᱩ, ᱩᱱᱤᱭᱟᱜ ᱚᱲᱟᱜ ᱨᱮ, ᱤᱧᱟᱹᱜ ᱚᱲᱟᱜ, ᱤᱧᱟᱹᱜ ᱧᱩᱛᱩᱢ ᱯᱚᱨᱢᱮᱥᱥᱚᱨ ᱵᱮᱥᱨᱟ, ᱤᱧᱟᱹᱜ ᱚᱲᱟᱜ ᱨᱮᱦᱚᱸ ᱱᱩᱠᱩ ᱟᱹᱛᱩ ᱨᱮᱱ 30-40 ᱡᱚᱱ ᱢᱟᱱᱮ ᱥᱮᱱ ᱠᱟᱛᱮ ᱦᱩᱢᱠᱤ ᱠᱚ ᱮᱢ ᱦᱚᱴᱚ ᱠᱟᱫᱟ, ᱡᱩᱫᱤ ᱱᱚᱣᱟ ᱤᱭᱟᱹ ᱨᱮ ᱠᱟᱹᱢᱤ ᱯᱮ ᱮᱦᱚᱵᱟ ᱱᱚᱰᱮ, ᱛᱟᱦᱚᱞᱮ ᱟᱞᱮ ᱢᱟᱱᱮ ᱚᱱᱮᱠ ᱠᱤᱪᱷᱩ ᱞᱮ ᱠᱚᱨᱟᱣ ᱫᱟᱲᱮᱭᱟᱜᱼᱟ᱾ ᱱᱚᱣᱟ ᱞᱟᱹᱭ ᱠᱟᱫᱟ ᱠᱚ᱾ ᱛᱚ ᱱᱩᱠᱩ ᱫᱚᱠᱚ ᱦᱩᱭᱩᱜ ᱠᱟᱱᱟ ᱨᱚᱛᱷᱤᱱ ᱦᱟᱸᱥᱫᱟ, ᱥᱩᱱᱤᱪᱟᱨ ᱴᱩᱰᱩ, ᱥᱩᱱᱤᱞ ᱠᱤᱥᱠᱩ, ᱚᱸᱰᱮᱱ ᱢᱟᱹᱡᱷᱤ ᱦᱚᱲ ᱥᱤᱵᱩ ᱴᱩᱰᱩ, ᱨᱟᱡᱟᱨᱟᱢ ᱢᱩᱨᱢᱩ, ᱵᱟᱵᱚᱱ ᱦᱮᱢᱵᱨᱚᱢ, ᱟᱱᱚᱱᱫᱚ ᱦᱟᱸᱥᱫᱟ, ᱥᱟᱶᱛᱮ ᱟᱨᱚ ᱱᱩᱠᱩᱣᱟᱜ ᱱᱮᱛᱨᱤᱛᱛᱚ ᱛᱮ ᱟᱹᱰᱤᱜᱟᱱ ᱟᱨᱚ 30-40 ᱡᱚᱱ ᱟᱛᱮ ᱦᱩᱢᱠᱤ ᱠᱚ ᱮᱢ ᱠᱟᱫᱟ᱾ ᱟᱨ ᱱᱚᱣᱟ ᱠᱟᱛᱷᱟ ᱠᱚ ᱞᱟᱹᱭ ᱦᱚᱴᱚ ᱠᱟᱫᱟ, ᱵᱮᱱᱟᱣ ᱞᱮᱠᱷᱟᱱ ᱟᱯᱮ ᱠᱚ ᱛᱚ ᱫᱤᱥᱚᱢ ᱦᱚᱲ ᱠᱚ ᱵᱟᱰᱟᱭᱟ ᱛᱮᱞᱠᱩᱯᱤ ᱵᱟᱨᱱᱤᱜᱷᱟᱴ ᱫᱚ ᱵᱟᱨᱭᱟ, ᱢᱤᱫᱴᱮᱱ ᱪᱮᱛᱟᱱ ᱛᱮᱞᱠᱩᱯᱤ ᱵᱟᱨᱱᱤᱜᱷᱟᱴ ᱟᱨ ᱢᱤᱫᱴᱮᱱ ᱞᱟᱛᱟᱨ ᱛᱮᱞᱠᱩᱯᱤ ᱵᱟᱨᱱᱤᱜᱷᱟᱴ᱾ ᱛᱚ ᱱᱚᱣᱟ ᱛᱮᱞᱠᱩᱯᱤ ᱵᱟᱨᱱᱤᱜᱷᱟᱴ, ᱚᱠᱟᱴᱟᱜ ᱛᱮᱞᱠᱩᱯᱤ ᱵᱟᱨᱱᱤᱜᱷᱟᱴ ᱨᱮ ᱱᱤᱭᱟᱹ ᱥᱮᱸᱜᱮᱞ ᱠᱚ ᱫᱷᱚᱨᱟᱣ ᱠᱟᱫᱟ, ᱡᱮ ᱛᱷᱚᱲᱟ ᱫᱤᱥᱚᱢ ᱦᱚᱲ ᱞᱟᱹᱭ ᱟᱠᱚᱣᱟ ᱯᱩᱥᱴᱟᱹᱣ᱾ ᱦᱮᱸ, ᱱᱚᱣᱟ ᱫᱚ ᱱᱚᱣᱟ ᱜᱮ ᱞᱟᱹᱭᱟ, ᱛᱮᱞᱠᱩᱯᱤ ᱫᱚ ᱟᱹᱫᱤ ᱡᱟᱦᱟᱸ ᱟᱥᱚᱞ ᱡᱟᱦᱟᱸ ᱛᱮᱞᱠᱩᱯᱤ ᱠᱟᱱᱟ, ᱚᱱᱟ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱚᱱᱟ ᱫᱚ ᱯᱩᱨᱩᱞᱤᱭᱟᱹ ᱡᱮᱞᱟ ᱨᱚᱜᱷᱩᱱᱟᱛᱷᱯᱩᱨ ᱛᱷᱟᱱᱟ ᱨᱮᱭᱟᱜ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱭᱟᱜ ᱡᱟᱢᱩᱣᱟᱰᱤ ᱟᱹᱛᱩ ᱡᱟᱯᱟᱜ ᱫᱟᱢᱳᱫᱚᱨ ᱱᱟᱹᱭ ᱫᱷᱟᱨᱮ ᱨᱮ᱾ ᱟᱫᱚ ᱚᱸᱰᱮ ᱜᱮ ᱚᱱᱟ ᱛᱮᱞᱠᱩᱯᱤ ᱵᱟᱨᱱᱤᱜᱷᱟᱴ ᱛᱟᱦᱮᱸ ᱠᱟᱱᱟ᱾ ᱢᱟᱱᱮ ᱯᱟᱧᱪᱮᱛ ᱰᱮᱢ ᱛᱮ ᱠᱟᱹᱴᱤᱡ ᱰᱩᱵᱩᱡ ᱧᱚᱜ ᱠᱟᱛᱮ ᱜᱮ ᱚᱱᱟ ᱫᱷᱟᱨᱮ ᱨᱮᱜᱮ ᱚᱱᱟ ᱵᱮᱱᱟᱣ ᱨᱟᱠᱟᱵᱚᱜ ᱠᱟᱱᱟ᱾ ᱟᱨ ᱡᱟᱦᱟᱸ ᱠᱚ ᱞᱟᱹᱭᱫᱟ ᱡᱮ ᱟᱨ ᱢᱤᱫᱴᱟᱝ ᱛᱮᱞᱠᱩᱯᱤ ᱵᱟᱨᱱᱤᱜᱷᱟᱴ, ᱚᱱᱟ ᱫᱚ ᱡᱟᱦᱟᱸ ᱵᱚᱱ ᱟᱸᱡᱚᱢ ᱟᱠᱟᱫᱟ ᱡᱮ ᱥᱟᱹᱛᱩᱲᱤ ᱛᱷᱟᱱᱟ ᱨᱮᱭᱟᱜ ᱢᱚᱫᱷᱩᱠᱩᱱᱰᱟ ᱫᱩᱢᱫᱩᱢᱤ ᱨᱮ, ᱚᱱᱟ ᱫᱚ ᱠᱤᱱᱛᱩ ᱚᱸᱰᱮ ᱫᱚ ᱛᱮᱞᱠᱩᱯᱤ ᱵᱟᱨᱱᱤᱜᱷᱟᱴ ᱫᱚ ᱚᱱᱟ ᱫᱚ ᱵᱟᱝ ᱠᱟᱱᱟ, ᱚᱸᱰᱮ ᱫᱚᱠᱚ ᱵᱮᱱᱟᱣ ᱟᱠᱟᱫᱟ ᱵᱟᱨᱱᱤᱜᱷᱟᱴ᱾ ᱛᱮᱞᱠᱩᱯᱤ ᱫᱚ ᱚᱸᱰᱮ ᱫᱚ ᱵᱟᱹᱱᱩᱜᱼᱟ᱾ ᱛᱮᱞᱠᱩᱯᱤ ᱫᱚ ᱤᱧ ᱡᱩᱫᱤᱧ ᱧᱩᱛᱩᱢᱟ ᱚᱱᱠᱟ ᱛᱮᱫᱚ ᱵᱟᱝ ᱦᱩᱭᱩᱜᱼᱟ᱾ ᱛᱮᱦᱮᱧ ᱡᱩᱫᱤ ᱤᱧ ᱢᱮᱱᱟ ᱯᱟᱧᱪᱮᱛ ᱵᱩᱨᱩ ᱨᱮᱜᱮ ᱡᱩᱫᱤᱧ ᱢᱮᱱᱟ ᱞᱩᱜᱩ ᱵᱩᱨᱩ, ᱚᱱᱟ ᱠᱤ ᱦᱩᱭ ᱫᱟᱲᱮᱭᱟᱜᱼᱟ? ᱥᱮ ᱚᱢᱚᱨᱱᱟᱛᱷ ᱡᱩᱫᱤᱧ ᱢᱮᱱᱟ, ᱱᱚᱣᱟ ᱡᱚᱭᱪᱚᱱᱰᱤ ᱯᱟᱦᱟᱲ ᱨᱮ ᱱᱚᱰᱮ ᱚᱢᱚᱨᱱᱟᱛᱷ ᱠᱟᱱᱟ, ᱚᱱᱟ ᱫᱚ ᱢᱤᱫᱴᱟᱝ ᱵᱷᱳᱜᱳᱞᱤᱠ ᱚᱵᱚᱥᱛᱷᱟᱱ ᱥᱮ ᱡᱤᱭᱳᱜᱨᱟᱯᱷᱤᱠᱟᱞ ᱞᱳᱠᱮᱥᱚᱱ ᱢᱮᱱᱟᱜᱼᱟ᱾ ᱚᱱᱟ ᱠᱷᱟᱹᱛᱤᱨ ᱚᱸᱰᱮ ᱫᱚ ᱵᱟᱹᱨᱱᱤᱜᱷᱟᱴ ᱠᱚ ᱠᱚᱨᱟᱣ ᱮᱫᱟ ᱟᱵᱚᱨᱮᱱ, ᱴᱷᱤᱠᱟᱹᱱ ᱜᱮᱭᱟ, ᱠᱤᱱᱛᱩ ᱛᱮᱞᱠᱩᱯᱤ ᱵᱟᱹᱨᱱᱤᱜᱷᱟᱴ ᱫᱚ ᱚᱱᱟ ᱟᱥᱚᱞ ᱟᱹᱫᱤ ᱡᱟᱦᱟᱸ, ᱚᱱᱟ ᱫᱚ ᱠᱤᱱᱛᱩ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱭᱟᱜ ᱡᱟᱢᱩᱣᱟᱰᱤ ᱟᱹᱛᱩ ᱱᱟᱹᱭ ᱡᱟᱯᱟᱜ ᱫᱟᱢᱳᱫᱚᱨ ᱱᱟᱹᱭ ᱫᱷᱟᱨᱮ ᱨᱮᱜᱮ ᱠᱟᱱᱟ᱾ ᱟᱨ ᱚᱱᱟ ᱛᱮᱞᱠᱩᱯᱤ ᱵᱟᱹᱨᱱᱤᱜᱷᱟᱴ ᱵᱮᱱᱟᱣ ᱨᱟᱠᱟᱵ ᱞᱟᱹᱜᱤᱫ ᱱᱚᱣᱟ ᱛᱮᱦᱮᱧ ᱡᱟᱦᱟᱸ ᱮᱴᱠᱮᱴᱚᱬᱮ ᱱᱩᱠᱩ ᱟᱵᱚᱨᱮᱱ ᱥᱚᱢᱟᱡᱽ ᱵᱤᱨᱳᱫᱷᱤ ᱦᱚᱲ ᱠᱚ ᱠᱟᱹᱢᱤ ᱠᱟᱫᱟ, ᱚᱱᱟ ᱫᱚ ᱚᱸᱰᱮᱱᱟᱜ ᱜᱷᱚᱴᱚᱱᱟ ᱜᱮ ᱠᱷᱟᱹᱛᱤᱨ ᱜᱮ ᱛᱮᱦᱮᱧ SDO ᱟᱨ SDPO ᱥᱟᱶᱛᱮ IC ᱴᱷᱮᱱ ᱦᱮᱡ ᱦᱩᱭᱩᱜ᱾ ᱯᱩᱞᱤᱥ ᱯᱨᱚᱥᱟᱥᱚᱱ ᱵᱟᱨ ᱵᱟᱨ ᱵᱮᱵᱚᱥᱛᱷᱟ ᱵᱟᱠᱚ ᱦᱟᱛᱟᱣ ᱮᱫᱟ, ᱚᱱᱟ ᱠᱷᱟᱹᱛᱤᱨ ᱜᱮ ᱛᱮᱦᱮᱧ ᱟᱵᱚᱨᱮᱱ ᱥᱚᱢᱟᱡᱽ ᱥᱟᱢᱟᱡᱤᱠ ᱥᱚᱝᱜᱚᱴᱷᱚᱱ ᱴᱷᱮᱱ ᱟᱞᱮᱭᱟᱜ ᱱᱮᱦᱚᱨ ᱛᱟᱦᱮᱸ ᱠᱟᱱᱟ ᱡᱮ ᱟᱞᱮ ᱱᱚᱣᱟ ᱛᱮᱞᱠᱩᱯᱤ ᱵᱟᱹᱨᱱᱤᱜᱷᱟᱴ ᱪᱤᱠᱟᱹ ᱛᱮᱵᱚᱱ ᱵᱮᱱᱟᱣ ᱨᱟᱠᱟᱵ ᱫᱟᱲᱮᱭᱟᱜᱼᱟ, ᱟᱞᱮᱭᱟᱜ ᱡᱟᱢᱩᱣᱟᱰᱤ ᱟᱹᱛᱩ ᱨᱮᱱ 30ᱴᱤ ᱯᱚᱨᱤᱵᱟᱨ ᱥᱟᱱᱛᱤ ᱛᱮ ᱚᱱᱱᱟᱭ ᱚᱛᱛᱟᱪᱟᱨ ᱡᱟᱛᱮ ᱵᱚᱱᱫᱚᱜ, ᱚᱱᱟ ᱞᱟᱹᱜᱤᱫ ᱛᱮᱦᱮᱧ ᱱᱚᱣᱟ ᱰᱮᱯᱩᱴᱮᱥᱚᱱ ᱟᱛᱮ ᱱᱚᱰᱮᱱ ᱯᱨᱚᱥᱟᱥᱚᱱ ᱴᱷᱮᱱ ᱥᱮᱴᱮᱨ ᱦᱩᱭᱩᱜᱼᱟ᱾ ᱟᱫᱚ ᱱᱤᱭᱟᱹ ᱢᱟᱲᱟᱝ ᱯᱮ ᱰᱮᱯᱩᱴᱮᱥᱚᱱ ᱞᱮᱫᱟ, ᱛᱷᱟᱱᱟ ᱨᱮ ᱛᱤᱱᱟᱹᱜ ᱵᱟᱨ ᱯᱮ ᱰᱮᱯᱩᱴᱮᱥᱚᱱ ᱞᱮᱫᱟ ᱟᱨ SDO ᱴᱷᱮᱱ ᱛᱤᱱ ᱵᱟᱨ ᱯᱮ ᱥᱮᱴᱮᱨ ᱞᱮᱱᱟ? ᱚᱱᱟ ᱠᱷᱚᱱ, ᱚᱱᱟ ᱠᱚ ᱡᱟᱦᱟᱸ ᱠᱟᱜᱚᱡᱽ ᱥᱟᱠᱟᱢ ᱠᱚ ᱮᱢ ᱠᱟᱜ ᱯᱮ, ᱚᱱᱟ ᱠᱚ ᱢᱮᱱᱟᱜ ᱠᱟᱜ ᱛᱟᱯᱮᱭᱟ ᱟᱯᱮ ᱴᱷᱮᱱ? ᱦᱮᱸ, ᱱᱚᱣᱟ ᱞᱟᱦᱟ ᱨᱮᱦᱚᱸ ᱡᱟᱦᱟᱸ ᱡᱷᱟᱢᱮᱞᱟ ᱦᱩᱭ ᱞᱮᱱᱟ, ᱚᱱᱟ ᱨᱮᱭᱟᱜ ᱦᱚᱸ ᱠᱚᱯᱤ ᱢᱮᱱᱟᱜᱼᱟ, ᱤᱧ ᱴᱷᱮᱱ ᱠᱚᱯᱤ ᱢᱮᱱᱟᱜᱼᱟ᱾ ᱟᱨ ᱛᱷᱟᱱᱟ ᱨᱮᱦᱚᱸ ᱦᱚᱦᱚ ᱟᱠᱟᱱᱟ ᱠᱚ, ᱩᱱᱠᱩ ᱦᱚᱦᱚ ᱦᱩᱭ ᱞᱮᱱᱟ, ᱩᱱᱠᱩ ᱵᱩᱛᱷ ᱯᱟᱨᱴᱤ ᱵᱟᱠᱚ ᱥᱮᱴᱮᱨ ᱟᱠᱟᱱᱟ᱾ ᱛᱷᱟᱱᱟ ᱡᱚᱠᱷᱚᱱ ᱠᱚ ᱦᱚᱦᱚ ᱠᱟᱱᱟ, ᱛᱚᱠᱷᱚᱱ ᱫᱚ ᱵᱟᱝ ᱠᱚ ᱦᱤᱡᱩᱜ ᱠᱟᱱᱟ᱾ ᱟᱨ ᱱᱚᱣᱟ ᱞᱟᱦᱟᱨᱮ ᱵᱟᱨ ᱫᱷᱟᱣ, ᱯᱮ ᱫᱷᱟᱣ IC ᱟᱨ ᱱᱤᱨᱫᱮᱥ ᱛᱮ ᱛᱷᱟᱱᱟ ᱨᱮ ᱨᱚᱜᱷᱩᱱᱟᱛᱷᱯᱩᱨ 2 ᱱᱚᱢᱵᱚᱨ BDO office ᱨᱮᱦᱚᱸ ᱦᱩᱭ ᱞᱮᱱᱟ, ᱠᱤᱱᱛᱩ ᱵᱟᱝ ᱠᱚ ᱥᱮᱴᱮᱨ ᱟᱠᱟᱫᱟ ᱵᱟᱨ ᱫᱷᱟᱣ᱾ ᱟᱨ ᱡᱚᱠᱷᱚᱱ ᱜᱮ ᱯᱨᱚᱥᱟᱥᱚᱱ ᱠᱚ ᱦᱚᱦᱚᱭᱮᱫᱟ, ᱛᱚᱠᱷᱚᱱ ᱵᱟᱝ ᱠᱚ ᱪᱟᱞᱟᱜ ᱠᱟᱱᱟ, ᱠᱷᱟᱹᱞᱤ ᱚᱱᱟ ᱡᱟᱭᱜᱟ ᱱᱩᱠᱩ ᱫᱚ ᱜᱚᱱᱰᱚᱜᱳᱞ ᱠᱚ ᱯᱟᱠᱟᱣ ᱮᱫᱟ᱾ ᱚᱱᱟ ᱨᱮᱭᱟᱜ ᱡᱚᱛᱚ ᱠᱟᱜᱚᱡᱽ ᱜᱮ ᱱᱚᱰᱮ ᱢᱮᱱᱟᱜᱼᱟ᱾ ᱱᱚᱣᱟ ᱱᱟᱞᱟ ᱴᱷᱮᱱ ᱨᱤᱥᱤᱵᱷ ᱠᱚᱯᱤ ᱠᱚ SDO ᱴᱷᱮᱱ, SDPO ᱴᱷᱮᱱ, IC ᱴᱷᱮᱱ ᱥᱟᱱᱟᱢ ᱠᱚᱯᱤ ᱮᱢ ᱦᱩᱭ ᱠᱟᱱᱟ᱾ ᱩᱱᱠᱩ ᱵᱤᱨᱩᱫᱽ ᱨᱮ ᱠᱚᱢᱯᱞᱮᱱ ᱮᱢ ᱦᱩᱭ ᱠᱟᱱᱟ, FIR ᱦᱩᱭ ᱠᱟᱱᱟ, ᱛᱚᱵᱩ ᱠᱤᱱᱛᱩ ᱥᱚᱢᱚᱥᱥᱟ ᱯᱨᱚᱥᱟᱥᱚᱱ ᱟᱭᱤᱱ ᱵᱮᱵᱚᱥᱛᱷᱟ ᱵᱟᱝ ᱠᱚ ᱦᱟᱛᱟᱣ ᱮᱫᱟ᱾ ᱡᱟᱛᱮ ᱟᱭᱤᱱᱤ ᱵᱮᱵᱚᱥᱛᱷᱟ ᱦᱩᱭᱩᱜ, ᱚᱵᱤᱞᱚᱢᱵᱮ ᱱᱚᱣᱟ ᱛᱮᱞᱠᱩᱯᱤ ᱵᱟᱹᱨᱱᱤᱜᱷᱟᱴ ᱨᱮᱭᱟᱜ ᱥᱚᱢᱟᱫᱷᱟᱱ ᱦᱩᱭᱩᱜ, ᱟᱨ ᱟᱞᱮ 30ᱴᱤ ᱯᱚᱨᱤᱵᱟᱨ ᱪᱮᱛᱟᱱ ᱨᱮ ᱚᱱᱱᱭᱟᱭ ᱚᱛᱛᱟᱪᱟᱨ ᱡᱟᱛᱮ ᱵᱚᱱᱫᱚᱜ, ᱚᱱᱟ ᱞᱟᱹᱜᱤᱫ ᱛᱮᱦᱮᱧ ᱱᱚᱰᱮ ᱰᱮᱯᱩᱴᱮᱥᱚᱱ ᱨᱮ ᱫᱷᱚᱨᱱᱟ ᱯᱨᱚᱫᱚᱨᱥᱚᱱ ᱨᱮ ᱥᱮᱴᱮᱨ ᱦᱩᱭ ᱠᱟᱱᱟ᱾ ᱛᱚ ᱱᱚᱰᱮ ᱟᱨ ᱢᱤᱫ ᱜᱚᱢᱠᱮ ᱵᱚᱱ ᱧᱟᱢ ᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ᱾ ᱛᱚ ᱱᱩᱭᱟᱜ ᱢᱚᱪᱟ ᱟᱲᱟᱝ ᱵᱚᱱ ᱵᱟᱰᱟᱭ ᱟᱸᱡᱚᱢ ᱞᱮᱜᱮ ᱛᱤᱱ ᱛᱮᱞᱠᱩᱯᱤ ᱵᱟᱹᱨᱱᱤᱜᱷᱟᱴ ᱨᱮᱱᱟᱜ ᱥᱚᱢᱚᱥᱥᱟ ᱤᱫᱤ ᱠᱟᱛᱮ᱾ ᱛᱚ ᱜᱚᱢᱠᱮ ᱡᱚᱦᱟᱨ ᱜᱮ᱾ ᱦᱚᱸ, ᱥᱟᱱᱟᱢ ᱠᱚ ᱡᱚᱦᱟᱨ᱾ ᱛᱚ ᱜᱚᱢᱠᱮ ᱟᱵᱮᱱᱟᱜ ᱩᱯᱨᱩᱢ? ᱟᱹᱞᱤᱧ ᱧᱩᱛᱩᱢ ᱵᱩᱫᱽᱫᱷᱚᱱᱟᱛᱷ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱨᱮᱱ ᱥᱮᱸᱜᱮᱞ ᱫᱤᱥᱚᱢ ᱯᱟᱨᱜᱟᱱᱟ ᱞᱮᱠᱟᱛᱮ ᱱᱤᱛ ᱞᱤᱧ ᱠᱟᱹᱢᱤ ᱠᱟᱫᱟ᱾ ᱛᱚ ᱚᱱᱟ ᱞᱮᱠᱟ ᱛᱤᱦᱤᱧ ᱱᱚᱰᱮ ᱥᱮᱴᱮᱨ ᱦᱩᱭ ᱠᱟᱱᱟ ᱨᱚᱜᱷᱩᱱᱟᱛᱷᱯᱩᱨ 2 ᱱᱚᱢᱵᱚᱨ ᱵᱞᱚᱠ ᱟᱹᱫᱤᱵᱟᱹᱥᱤ ᱥᱮᱸᱜᱮᱞ ᱚᱵᱷᱤᱡᱟᱱ ᱠᱚᱢᱤᱴᱤ ᱯᱟᱦᱴᱟ ᱥᱮᱱ ᱠᱷᱚᱱ SDO ᱟᱨ SDPO ᱴᱷᱮᱱ ᱰᱮᱯᱩᱴᱮᱥᱚᱱ ᱥᱟᱶᱛᱮ ᱩᱱᱤ ᱫᱟᱹᱵᱤ ᱥᱟᱠᱟᱢ ᱪᱟᱞ ᱞᱮᱱᱟ᱾ ᱟᱫᱚ ᱪᱮᱫ ᱠᱚ ᱫᱟᱹᱵᱤ ᱥᱟᱠᱟᱢ ᱯᱮ ᱪᱟᱞ ᱠᱮᱫᱟ SDO ᱴᱷᱮᱱ? ᱛᱤᱦᱤᱧ ᱱᱩᱭ SDO ᱟᱨ SDPO ᱴᱷᱮᱱ ᱫᱟᱹᱵᱤ ᱞᱮ ᱪᱟᱞ ᱠᱮᱜᱼᱟ, ᱨᱚᱜᱷᱩᱱᱟᱛᱷᱯᱩᱨ ᱛᱷᱟᱱᱟ ᱨᱮᱱᱟᱜ ᱡᱟᱢᱩᱣᱟᱰᱤ ᱟᱹᱛᱩ, ᱡᱟᱦᱟᱸ ᱫᱚ ᱵᱚᱲᱨᱟ ᱡᱮᱯᱤ ᱨᱮ ᱯᱟᱲᱟᱜ ᱠᱟᱱᱟ, ᱛᱚ ᱚᱸᱰᱮ 30 ᱯᱚᱨᱤᱵᱟᱨ ᱢᱮᱱᱟᱜ ᱠᱚᱣᱟ᱾ ᱱᱩᱠᱩ ᱫᱚ ᱦᱩᱭᱩᱜ ᱠᱟᱱᱟ ᱠᱚ ᱥᱟᱨᱱᱟ ᱫᱷᱚᱨᱢᱟᱵᱚᱞᱚᱢᱵᱤ ᱦᱚᱲ, ᱢᱟᱱᱮ ᱥᱟᱨᱱᱟ ᱫᱷᱚᱨᱚᱢ ᱢᱟᱱᱟᱣ ᱵᱟᱛᱟᱣ ᱨᱮᱱ ᱦᱚᱲ᱾ ᱛᱚ ᱩᱱᱠᱩ 30 ᱯᱚᱨᱤᱵᱟᱨ ᱪᱮᱛᱟᱱ ᱨᱮ ᱚᱸᱰᱮᱱ ᱠᱚᱜᱮ ᱟᱨᱦᱚᱸ 50-60 ᱯᱚᱨᱤᱵᱟᱨ ᱞᱮᱠᱟᱱ ᱦᱚᱲ, ᱩᱱᱠᱩ ᱚᱱᱱᱟᱭ ᱚᱛᱛᱟᱪᱟᱨ ᱥᱟᱥᱚᱱ ᱥᱳᱥᱚᱱ ᱠᱚ ᱪᱟᱞᱟᱣ ᱮᱫᱟ᱾ ᱱᱩᱠᱩ ᱠᱚ ᱢᱮᱱᱫᱟ, ᱟᱯᱮ ᱱᱚᱰᱮ ᱥᱟᱨᱱᱟ ᱫᱷᱚᱨᱚᱢ ᱧᱩᱛᱩᱢ ᱛᱮ ᱡᱟᱦᱟᱱᱟᱜ ᱛᱮᱞᱠᱩᱯᱤ ᱵᱟᱯᱮ ᱠᱚᱨᱟᱣ ᱫᱟᱲᱮᱭᱟᱜᱼᱟ, ᱵᱟᱞᱮ ᱠᱚᱨᱟᱣ ᱦᱚᱪᱚ ᱟᱯᱮᱭᱟ᱾ ᱚᱱᱟ ᱞᱮᱠᱟᱛᱮ ᱱᱩᱠᱩ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱵᱮᱱᱟᱣ ᱠᱟᱛᱮ ᱢᱤᱫᱴᱮᱱ ᱡᱚᱢᱤ ᱠᱚ ᱫᱟᱱ ᱠᱮᱫᱟ᱾ ᱫᱟᱱ ᱠᱟᱛᱮ ᱚᱸᱰᱮ ᱴᱨᱟᱭᱵᱮᱞ ᱰᱮᱵᱷᱞᱚᱯᱢᱮᱱᱴ ᱯᱷᱟᱱᱰ ᱠᱷᱚᱱ ᱴᱟᱠᱟ ᱠᱚ ᱮᱞᱚᱴ ᱦᱚᱪᱚ ᱠᱮᱫᱟ᱾ ᱟᱨ ᱫᱤᱠᱩ ᱠᱚᱣᱟᱜ ᱪᱮᱫ ᱞᱮᱠᱟ ᱛᱨᱤᱵᱮᱱᱤ ᱥᱮ ᱟᱨᱦᱚᱸ ᱮᱴᱟᱜᱟᱜ ᱱᱚᱝᱠᱟᱱᱟᱜ ᱫᱷᱚᱨᱢᱤᱭᱚ ᱛᱤᱨᱛᱷᱚ ᱥᱛᱷᱟᱱ ᱢᱮᱱᱟᱜᱼᱟ, ᱚᱸᱰᱮ ᱟᱠᱚ ᱞᱮᱠᱟᱱᱟᱜ ᱵᱚᱸᱜᱟ ᱵᱩᱨᱩ ᱠᱟᱛᱮ ᱛᱟᱦᱮᱸ ᱨᱮᱱᱟᱜ ᱚᱲᱟᱜ ᱥᱮ ᱚᱸᱰᱮ ᱟᱠᱚᱣᱟᱜ ᱢᱚᱱᱫᱤᱨ, ᱢᱚᱥᱡᱤᱫ, ᱜᱤᱨᱡᱟ ᱡᱟᱦᱟᱸ ᱞᱮᱠᱟ ᱮᱴᱟᱜ ᱫᱷᱚᱨᱚᱢ ᱨᱮᱱ ᱦᱚᱲᱟᱜ ᱢᱮᱱᱟᱜᱼᱟ, ᱱᱩᱠᱩ ᱦᱚᱸᱠᱚ ᱢᱮᱱᱫᱟ, ᱛᱟᱦᱚᱞᱮ ᱟᱵᱚᱣᱟᱜ ᱫᱚ ᱱᱚᱝᱠᱟ ᱪᱮᱫᱟᱜ ᱛᱟᱦᱮᱱᱟ? ᱛᱮᱦᱮᱧ ᱟᱵᱚ ᱦᱚᱸ ᱱᱚᱰᱮ ᱟᱵᱚ ᱚᱱᱠᱟ ᱞᱮᱠᱟᱱ ᱵᱟᱨᱚ ᱪᱩᱲᱟᱹ ᱪᱳᱫᱽᱫᱳ ᱪᱩᱲᱟᱹ ᱟᱵᱚ ᱞᱮᱠᱟᱱᱟᱜ ᱡᱟᱝ ᱵᱟᱦᱟ ᱵᱳᱦᱮᱞ ᱜᱷᱟᱴ ᱧᱮᱞᱚᱜ ᱢᱟ, ᱚᱱᱠᱟ ᱜᱮ ᱟᱵᱚ ᱦᱚᱸᱵᱚ ᱵᱮᱱᱟᱣ ᱨᱟᱠᱟᱵᱟ᱾ ᱛᱚ ᱛᱮᱦᱮᱧᱟᱜ ᱡᱩᱜᱽ ᱞᱮᱠᱟ, ᱛᱚ ᱚᱱᱟ ᱞᱟᱹᱜᱤᱫ ᱱᱩᱠᱩ ᱯᱨᱟᱭ 17 ᱞᱟᱠᱷ ᱞᱮᱠᱟᱱ ᱴᱟᱠᱟ ᱚᱸᱰᱮ ᱠᱚ ᱮᱞᱚᱴ ᱦᱚᱪᱚ ᱞᱮᱫᱟ᱾ ᱱᱩᱠᱩ ᱠᱚ ᱧᱮᱞ ᱠᱮᱫᱟ ᱱᱚᱰᱮ ᱟᱹᱰᱤ ᱢᱟᱨᱟᱝ ᱦᱩᱭᱩᱜᱼᱟ, ᱠᱤᱪᱷᱩ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱠᱚ ᱞᱟᱹᱭ ᱠᱮᱫᱟ, "ᱵᱟᱝ, ᱱᱚᱰᱮ ᱫᱚ ᱥᱟᱨᱱᱟ ᱫᱷᱚᱨᱚᱢ ᱵᱟᱭ ᱪᱟᱞᱟᱜ, ᱵᱟᱞᱮ ᱠᱚᱨᱟᱣ ᱦᱚᱪᱚ ᱠᱚᱣᱟ᱾ ᱡᱩᱫᱤ ᱱᱚᱰᱮ ᱥᱟᱨᱱᱟ ᱫᱷᱚᱨᱚᱢ ᱨᱮᱱᱟᱜ ᱡᱩᱫᱤ ᱯᱮ ᱠᱚᱨᱟᱣ ᱟᱠᱟᱫᱟ, ᱛᱟᱦᱚᱞᱮ ᱠᱷᱟᱡ ᱫᱚ ᱱᱚᱰᱮ ᱞᱮ ᱵᱚᱱᱫᱚᱭᱟ, ᱟᱯᱮ ᱫᱚ ᱥᱟᱨᱱᱟ ᱫᱷᱚᱨᱚᱢ ᱵᱟᱞᱟ ᱠᱟᱱᱟ ᱯᱮ᱾" ᱛᱚ ᱱᱚᱜᱼᱚ ᱱᱚᱝᱠᱟ ᱤᱥᱩ ᱠᱟᱛᱮ ᱱᱩᱠᱩ ᱠᱚ ᱧᱮᱞ ᱠᱮᱫᱟ ᱡᱮ ᱱᱚᱰᱮ ᱫᱚ ᱛᱮᱞᱠᱩᱯᱤ ᱵᱟᱨᱱᱤ ᱵᱟᱭ ᱦᱩᱭᱩᱜᱼᱟ, ᱵᱟᱭ ᱦᱩᱭᱩᱜᱼᱟ᱾ ᱡᱩᱫᱤ ᱯᱮ ᱠᱚᱨᱟᱣᱟ, ᱫᱟᱞ ᱠᱚ ᱮᱦᱚᱵ ᱠᱮᱫᱟ, ᱨᱟᱹᱯᱩᱫ ᱠᱚ ᱮᱦᱚᱵ ᱠᱮᱫᱟ, ᱮᱢᱚᱱ ᱠᱤ ᱟᱜᱼᱥᱟᱨ ᱠᱟᱹᱯᱤ ᱛᱟᱲᱣᱟᱨᱤ ᱟᱛᱮᱫ ᱪᱟᱞᱟᱣᱮᱱ ᱢᱟᱱᱮ 2024 ᱥᱟᱞ ᱨᱮᱱᱟᱜ 13 ᱯᱷᱮᱵᱽᱨᱩᱣᱟᱨᱤ᱾ 13 ᱯᱷᱮᱵᱽᱨᱩᱣᱟᱨᱤ ᱨᱮ ᱱᱚᱝᱠᱟᱱᱟᱜ ᱢᱤᱫᱴᱟᱝ ᱠᱚᱨᱢᱚᱥᱩᱪᱤ ᱜᱨᱚᱦᱚᱱ ᱦᱩᱭ ᱞᱮᱱᱟ᱾ ᱚᱸᱰᱮ ᱯᱩᱨᱟᱹ ᱚᱸᱰᱮᱱ ᱠᱚ ᱦᱚᱲ ᱯᱨᱟᱭ 100-150 ᱜᱟᱱ ᱦᱚᱲ ᱠᱚ ᱛᱟᱦᱮᱸ ᱠᱟᱱᱟ᱾ ᱤᱧ ᱚᱸᱰᱮ ᱩᱯᱚᱥᱛᱷᱤᱛ ᱤᱧ ᱛᱟᱦᱮᱸ ᱠᱟᱱᱟ᱾ ᱯᱩᱨᱟᱹ ᱟᱜᱼᱥᱟᱨ ᱠᱟᱹᱯᱤ ᱛᱮ ᱮᱠᱫᱚᱢ ᱫᱟᱞ ᱛᱟᱯᱟᱢ ᱠᱚ ᱮᱦᱚᱵ ᱠᱮᱜᱼᱟ᱾ ᱚᱸᱰᱮᱱᱟᱜ ᱴᱨᱟᱥᱴ ᱨᱮᱱ ᱥᱮᱠᱨᱮᱴᱟᱨᱤ, ᱴᱨᱟᱥᱴ ᱨᱮᱱ ᱯᱨᱮᱥᱤᱰᱮᱱᱴ, ᱥᱟᱶᱛᱮ ᱚᱸᱰᱮᱱ ᱠᱚ ᱡᱚᱛᱚ ᱟᱹᱰᱤ ᱜᱟᱱ ᱥᱚᱢᱚᱨᱛᱷᱚᱠ ᱦᱚᱲ ᱠᱚ ᱱᱩᱠᱩ ᱪᱮᱛᱟᱱ ᱨᱮ ᱦᱟᱢᱞᱟ ᱠᱮᱫᱟ ᱠᱚ᱾ ᱛᱚ ᱚᱱᱟᱨᱮ ᱯᱩᱨᱟᱹ ᱨᱚᱜᱷᱩᱱᱟᱛᱷᱯᱩᱨ ᱛᱷᱟᱱᱟ ᱨᱮᱱ ᱡᱟᱦᱟᱸᱭ ᱟᱭᱥᱤ, ᱟᱭᱥᱤ ᱨᱮᱱ ᱯᱩᱨᱟᱹ ᱠᱚᱱᱥᱴᱮᱵᱚᱞ ᱥᱟᱶᱛᱮ ᱚᱯᱷᱤᱥᱟᱨ ᱠᱚ ᱱᱩᱠᱩ ᱠᱚ ᱪᱟᱞᱟᱣ ᱮᱱᱟ᱾ ᱪᱟᱞᱟᱣ ᱠᱟᱛᱮ ᱠᱚ ᱧᱮᱞ ᱠᱮᱫᱟ, ᱟᱹᱰᱤ ᱜᱷᱟᱹᱲᱤᱡ ᱯᱚᱨ ᱱᱚᱣᱟ ᱥᱚᱢᱚᱥᱥᱟ ᱨᱮᱱᱟᱜ ᱠᱚ ᱥᱚᱢᱟᱫᱷᱟᱱ ᱠᱮᱫᱟ᱾ ᱛᱚ ᱛᱤᱦᱤᱧ ᱠᱚᱱᱴᱤᱱᱤᱭᱩ 23, 24, 25 ᱥᱟᱞ ᱱᱮᱥ ᱦᱚᱸ ᱱᱩᱠᱩ ᱠᱟᱹᱢᱤ ᱞᱟᱹᱜᱤᱫ ᱛᱮ ᱠᱩᱨᱩᱢᱩᱴᱩ ᱞᱮᱫᱟ ᱠᱚ᱾ 30 ᱡᱟᱱᱩᱣᱟᱨᱤ 2025 ᱦᱤᱞᱳᱜ ᱩᱱᱠᱩ ᱨᱮᱱ ᱠᱤᱪᱷᱩ ᱦᱚᱲ ᱡᱟᱦᱟᱸᱭ ᱫᱚ ᱜᱩᱱᱰᱟ ᱞᱮᱠᱟ ᱠᱚ ᱟᱪᱚᱨᱚᱱ ᱮᱫᱟ, ᱢᱮᱱᱫᱟ ᱠᱚ, "ᱱᱚᱰᱮ ᱟᱯᱮ ᱠᱟᱹᱢᱤ ᱵᱟᱯᱮ ᱧᱟᱢᱟ, ᱡᱩᱫᱤ ᱯᱮ ᱠᱟᱹᱢᱤ ᱠᱟᱫᱟ ᱛᱟᱦᱚᱞᱮ ᱟᱯᱮ ᱞᱮ ᱜᱚᱡ ᱯᱮᱭᱟ, ᱱᱚᱣᱟ ᱟᱛᱳ ᱨᱮ ᱵᱟᱞᱮ ᱛᱟᱦᱮᱸ ᱦᱚᱪᱚ ᱯᱮᱭᱟ, ᱱᱚᱰᱮ ᱠᱷᱚᱡ ᱞᱮ ᱞᱟᱜᱟ ᱯᱮᱭᱟ, ᱱᱚᱰᱮ ᱵᱟᱞᱮ ᱩᱰᱩᱠ ᱦᱚᱪᱚ ᱯᱮᱭᱟ, ᱟᱯᱮ ᱪᱮᱫ ᱜᱮ ᱵᱟᱞᱮ ᱦᱩᱭ ᱦᱚᱪᱚ ᱯᱮᱭᱟ, ᱵᱚᱦᱩ ᱠᱤᱪᱷᱩ ᱞᱮ ᱠᱚᱨᱟᱣᱟ ᱞᱟᱹᱠᱛᱤ ᱯᱟᱲᱟᱜ ᱠᱷᱟᱱ", ᱱᱩᱱᱟᱹᱜ ᱫᱷᱟᱹᱵᱤᱡ ᱦᱩᱢᱠᱤ ᱠᱚ ᱮᱢ ᱠᱟᱜ ᱠᱚᱣᱟ᱾ ᱚᱸᱰᱮᱱᱤᱡ ᱢᱟᱹᱡᱷᱤ ᱦᱚᱲ ᱠᱟᱞᱤᱯᱚᱫᱚ ᱢᱩᱨᱢᱩ᱾ ᱠᱟᱞᱤᱯᱚᱫᱚ ᱢᱩᱨᱢᱩ ᱠᱚ ᱢᱮᱛᱟ ᱫᱮᱭᱟ, "ᱡᱩᱫᱤ ᱟᱢ ᱱᱚᱰᱮ ᱱᱚᱣᱟ ᱠᱚᱢ ᱠᱚᱨᱟᱣ ᱦᱚᱪᱚᱭᱟ, ᱛᱟᱦᱚᱞᱮ ᱠᱷᱟᱱ ᱟᱢ ᱱᱚᱣᱟ ᱟᱛᱳ ᱨᱮ ᱵᱟᱞᱮ ᱛᱟᱦᱮᱸ ᱦᱚᱪᱚ ᱟᱢᱟ, ᱩᱰᱩᱠ ᱵᱚᱞᱚ ᱦᱚᱸ ᱵᱚᱱᱫᱚ᱾" ᱚᱱᱟ ᱞᱮᱠᱟᱛᱮ 30 ᱡᱟᱱᱩᱣᱟᱨᱤ ᱦᱤᱞᱳᱜ ᱯᱩᱨᱟᱹ ᱚᱸᱰᱮᱱᱟᱜ ᱢᱮᱱ ᱨᱳᱰ ᱡᱟᱢᱵᱟᱰᱤ ᱠᱷᱚᱱᱟᱜ ᱩᱰᱩᱠᱚᱜ ᱡᱟᱦᱟᱸ ᱱᱚᱣᱟ ᱨᱚᱜᱷᱩᱱᱟᱛᱷᱯᱩᱨ ᱥᱮ ᱮᱴᱟᱜ ᱥᱮᱫ ᱱᱚᱛᱮ ᱦᱤᱡᱩᱜ, ᱚᱱᱟ ᱯᱩᱨᱟᱹ ᱴᱳᱴᱟᱞ ᱠᱚ ᱵᱚᱱᱫᱚ ᱠᱟᱫᱟ᱾ ᱚᱱᱟ ᱞᱮᱠᱟᱛᱮ ᱡᱟᱢᱵᱟᱰᱤ ᱨᱮᱱᱟᱜ ᱵᱟᱨᱭᱟ ᱴᱚᱞᱟ ᱨᱮ ᱡᱟᱦᱟᱸᱭ ᱱᱩᱠᱩ ᱥᱟᱨᱱᱟ ᱫᱷᱚᱨᱚᱢᱟᱵᱚᱞᱚᱢᱵᱤ ᱦᱚᱲ ᱢᱮᱱᱟᱜ ᱠᱚᱣᱟ, ᱱᱩᱠᱩ ᱠᱚ ᱟᱴᱚᱠ ᱠᱮᱫ ᱠᱚᱣᱟ᱾ ᱱᱚᱰᱮ ᱠᱷᱚᱱ ᱯᱮ ᱩᱰᱩᱠ ᱟᱠᱟᱱ ᱠᱷᱟᱱ ᱟᱯᱮ 12 ᱵᱟᱡᱟᱜ᱾ ᱛᱚ ᱱᱩᱱᱟᱹᱜ ᱥᱟᱥᱚᱱ ᱥᱩᱥᱚᱱ ᱪᱟᱞᱟᱜ ᱠᱟᱱᱟ᱾ ᱚᱱᱟ ᱦᱚᱛᱮᱡ ᱛᱮ ᱛᱤᱦᱤᱧ ᱮᱥᱰᱤᱳ, ᱮᱥᱰᱤᱯᱤᱳ ᱟᱨ ᱟᱭᱥᱤ ᱢᱮᱱ ᱦᱩᱭᱱᱟ ᱡᱮ ᱛᱤᱦᱤᱧ ᱢᱤᱫᱴᱟᱝ ᱥᱟᱫᱷᱤᱱ ᱫᱤᱥᱚᱢ ᱨᱮ ᱤᱧ ᱤᱧᱟᱹᱜ ᱫᱷᱚᱨᱚᱢ ᱤᱧ ᱢᱟᱱᱟᱣ ᱵᱟᱛᱟᱣ ᱫᱟᱲᱮᱭᱟᱜᱼᱟ, ᱤᱧᱟᱹᱜ ᱫᱷᱚᱨᱚᱢ ᱞᱟᱹᱜᱤᱫ ᱮᱴᱟᱜ ᱠᱚ ᱞᱮᱠᱟ ᱢᱚᱱᱫᱤᱨ ᱢᱚᱥᱡᱤᱫ ᱪᱮᱫ ᱞᱮᱠᱟ ᱠᱚ ᱵᱮᱱᱟᱣ ᱮᱫᱟ, ᱟᱞᱮ ᱦᱚᱸᱞᱮ ᱵᱮᱱᱟᱣ ᱫᱟᱲᱮᱭᱟᱜᱼᱟ᱾ ᱛᱚ ᱛᱟᱦᱞᱮ ᱩᱱᱠᱩ ᱫᱚᱠᱚ ᱫᱟᱲᱮᱭᱟᱜ ᱠᱟᱱᱟ, ᱟᱞᱮ ᱪᱮᱫᱟᱜ ᱵᱟᱞᱮ ᱫᱟᱲᱮᱭᱟᱜᱼᱟ? ᱛᱟᱦᱞᱮ ᱛᱤᱦᱤᱧ ᱮᱴᱟᱜ ᱠᱚ ᱞᱟᱹᱜᱤᱫ ᱫᱚ ᱯᱩᱞᱤᱥ ᱯᱨᱚᱥᱟᱥᱚᱱ ᱥᱚᱨᱠᱟᱨ ᱢᱮᱱᱟᱭᱟ, ᱟᱭᱤᱱ ᱟᱫᱟᱞᱚᱛ ᱢᱮᱱᱟᱭᱟ, ᱩᱱᱠᱩ ᱞᱟᱹᱜᱤᱫ ᱱᱤᱨᱟᱯᱚᱛᱛᱟ ᱮᱢᱟ ᱠᱚ ᱠᱟᱱᱟ᱾ ᱨᱟᱢ ᱢᱚᱱᱫᱤᱨ ᱵᱟᱵᱨᱤ ᱢᱚᱥᱡᱤᱫ ᱨᱮᱭᱟᱜ ᱥᱚᱢᱚᱥᱥᱟ ᱦᱩᱭ ᱞᱮᱱᱟ, ᱱᱤᱛᱚᱜ ᱟᱨᱟᱢ ᱨᱮ ᱨᱟᱢ ᱢᱚᱱᱫᱤᱨ ᱠᱚ ᱵᱮᱱᱟᱣ ᱠᱮᱫᱟ᱾ ᱥᱚᱨᱠᱟᱨᱮ ᱜᱚᱲᱚᱣᱟᱫ ᱠᱚᱣᱟ, ᱛᱚ ᱟᱞᱮ ᱪᱮᱫᱟᱜ ᱵᱟᱭ ᱜᱚᱲᱚ ᱟᱞᱮ ᱠᱟᱱᱟ? ᱵᱟᱨ ᱵᱟᱨ ᱞᱮ ᱵᱟᱲᱟᱭ ᱦᱚᱪᱚ ᱠᱮᱫ ᱯᱮ, ᱪᱮᱫᱟᱜ ᱵᱟᱯᱮ ᱜᱚᱲᱚ ᱟᱞᱮᱭᱟ? ᱟᱨ ᱩᱱᱠᱩ ᱵᱟᱨ ᱵᱟᱨ ᱢᱮᱱ ᱦᱩᱭᱩᱜ ᱠᱟᱱᱟ ᱡᱮ ᱡᱩᱫᱤ ᱩᱱᱠᱩᱣᱟᱜ ᱡᱟᱦᱟᱱᱟᱜ ᱡᱩᱫᱤ ᱚᱱᱠᱟ ᱟᱹᱭᱤᱱᱤ ᱚᱫᱷᱤᱠᱟᱨ ᱢᱮᱱᱟᱜᱼᱟ, ᱵᱟᱝ ᱠᱷᱚᱛᱤᱭᱟᱱ ᱢᱮᱱᱟᱜ ᱛᱟᱠᱚᱣᱟ, ᱵᱟᱝ ᱠᱳᱨᱴ ᱨᱮᱱᱟᱜ ᱚᱰᱟᱨ ᱢᱮᱱᱟᱜ ᱛᱟᱠᱚᱣᱟ, ᱵᱟᱝ BLRᱚ ᱚᱰᱟᱨ ᱢᱮᱱᱟᱜ ᱛᱟᱠᱚᱣᱟ, ᱵᱟᱝ ᱟᱨᱚ ᱪᱮᱫ ᱠᱚ ᱢᱮᱱᱟᱜ ᱛᱟᱠᱚᱣᱟ, ᱵᱚᱨᱜᱟ ᱯᱟᱴᱰᱟ ᱞᱤᱡᱽ, ᱡᱟᱦᱟᱱᱟᱜ ᱜᱮ ᱚᱱᱠᱟ ᱡᱩᱫᱤ ᱢᱮᱱᱟᱜᱼᱟ, ᱩᱫᱩᱜ ᱦᱚᱪᱚ ᱠᱚ᱾ ᱟᱢ ᱴᱷᱮᱱ ᱠᱚ ᱫᱟᱨᱚᱥᱛᱚᱜᱼᱟ, ᱫᱟᱨᱚᱥᱛᱚ ᱠᱟᱛᱮ ᱢᱤᱫᱴᱟᱝ ᱢᱤᱢᱟᱝᱥᱟᱢ ᱠᱚᱨᱟᱣᱟ, ᱵᱚᱦᱩᱛ ᱯᱟᱨᱴᱤᱢ ᱦᱚᱦᱚ ᱠᱤᱱᱟ᱾ ᱛᱟᱦᱞᱮ ᱟᱢ ᱴᱷᱮᱱ ᱵᱟᱨ ᱵᱟᱨ ᱞᱮ ᱮᱢᱟᱫᱟ, ᱞᱟᱦᱟᱛᱮ ᱡᱮ ᱵᱟᱲᱟᱭ ᱦᱚᱪᱚ ᱦᱩᱭᱱᱟ, IC ᱵᱟᱲᱟᱭ ᱦᱚᱪᱚ ᱦᱩᱭᱱᱟ, BDO ᱵᱟᱲᱟᱭ ᱦᱚᱪᱚ ᱦᱩᱭᱱᱟ, SDO ᱵᱟᱲᱟᱭ ᱦᱚᱪᱚ ᱦᱩᱭ ᱞᱮᱱᱟ᱾ ᱚᱱᱠᱟᱛᱮ ᱢᱤᱫᱴᱟᱝ ᱢᱤᱴᱤᱝ ᱥᱟᱯᱲᱟᱣ ᱮᱱᱟ, ᱚᱱᱟ 2 ᱱᱚᱢᱵᱚᱨ ᱵᱞᱚᱠ ᱨᱮ ᱱᱚᱣᱟ ᱜᱟᱞᱢᱟᱨᱟᱣ ᱮᱱᱟ᱾ ᱜᱟᱞᱢᱟᱨᱟᱣ ᱠᱟᱛᱮ ᱩᱱᱠᱩ ᱠᱚ ᱢᱮᱛᱟᱫ ᱠᱚᱣᱟ, 7 ᱫᱤᱱᱮᱨ ᱢᱚᱫᱽᱫᱷᱮ ᱟᱯᱮ ᱠᱚᱯᱤ ᱯᱮ ᱟᱹᱜᱩᱭᱟ ᱡᱮ ᱱᱩᱠᱩ ᱚᱸᱰᱮ ᱵᱟᱠᱚ ᱵᱚᱞᱚ ᱫᱟᱲᱮᱭᱟᱜᱼᱟ, ᱥᱮ ᱚᱸᱰᱮ ᱠᱟᱹᱢᱤ ᱵᱚᱱᱫᱚ ᱛᱟᱦᱮᱱᱟ, ᱥᱮ ᱟᱞᱮᱭᱟᱜ ᱱᱚᱣᱟ ᱠᱚ ᱨᱮᱠᱚᱨᱰ ᱡᱩᱫᱤ ᱵᱟᱯᱮ ᱩᱫᱩᱜ ᱫᱟᱲᱮᱭᱟᱜᱼᱟ, ᱚᱸᱰᱮ ᱟᱞᱚᱯᱮ ᱪᱟᱞᱟᱜᱼᱟ᱾ ᱛᱚ ᱪᱮᱫ ᱦᱚᱸ ᱵᱟᱠᱚ ᱩᱫᱩᱜ ᱫᱟᱲᱮᱭᱟᱫᱟ᱾ ᱵᱟᱠᱚ ᱩᱫᱩᱜ ᱫᱟᱲᱮᱭᱟᱜ ᱠᱷᱟᱱ ᱢᱤᱥᱟᱞ ᱩᱱᱠᱩᱣᱟᱜ ᱡᱮ BDO, IC, BLRᱚ ᱱᱩᱠᱩᱣᱟᱜ ᱨᱟᱹᱭ ᱛᱟᱦᱮᱸ ᱠᱟᱱᱟ, ᱡᱚᱛᱚ ᱦᱚᱲ ᱠᱚ ᱥᱳᱭ ᱠᱮᱫᱟ ᱵᱚᱦᱩᱛ ᱯᱟᱨᱴᱤ᱾ ᱛᱚ ᱛᱤᱦᱤᱧ ᱚᱱᱟ ᱨᱟᱹᱭ ᱪᱤᱠᱟᱹᱛᱮ ᱵᱟᱝ ᱞᱟᱹᱜᱩᱜ ᱠᱟᱱᱟ? ᱛᱟᱨ ᱢᱟᱱᱮ ᱱᱤᱛᱚᱜ ᱧᱮᱞᱚᱜ ᱠᱟᱱᱟ ᱱᱩᱠᱩ ᱫᱚ ᱵᱮᱠᱟᱨ ᱜᱮᱭᱟ ᱠᱚ, ᱯᱷᱟᱞᱛᱩ᱾ ᱱᱩᱠᱩᱣᱟᱜ ᱫᱚ ᱠᱳᱱᱳ ᱯᱟᱣᱟᱨ ᱜᱮ ᱵᱟᱹᱱᱩᱜᱼᱟ᱾ ᱩᱱᱠᱩ ᱠᱤᱪᱷᱩ ᱦᱚᱲ ᱫᱟᱞᱟᱞ ᱫᱩᱞᱟᱞ ᱱᱩᱠᱩᱣᱟᱜ ᱜᱮ ᱯᱟᱣᱟᱨ ᱛᱟᱠᱚ᱾ ᱟᱫᱚ ᱚᱱᱟ ᱜᱮ ᱟᱞᱮ ᱞᱮ ᱢᱮᱱ ᱡᱮ ᱛᱤᱦᱤᱧ ᱟᱯᱮ ᱢᱤᱫᱴᱟᱝ ᱩᱱᱟᱹᱜ ᱞᱟᱹᱴᱩ ᱞᱟᱹᱴᱩ ᱟᱫᱷᱤᱠᱟᱨᱤᱠ ᱥᱚᱨᱠᱟᱨᱮ ᱫᱚᱦᱚ ᱟᱠᱟᱫ ᱯᱮᱭᱟ, ᱩᱱᱟᱹᱜ ᱞᱟᱹᱴᱩ ᱞᱟᱹᱴᱩ IAS, IPS, ᱛᱚᱵᱮ ᱪᱮᱫ ᱞᱟᱹᱜᱤᱫ ᱱᱩᱠᱩ ᱥᱟᱫᱷᱟᱨᱚᱱ ᱦᱚᱲ ᱡᱩᱫᱤ ᱵᱟᱝ ᱵᱩᱡᱷᱟᱹᱣ ᱫᱟᱲᱮᱭᱟᱠᱚ ᱠᱟᱱᱟ, ᱦᱮᱸ? ᱪᱮᱫ ᱯᱮ ᱪᱤᱠᱟᱹᱭᱮᱫᱟ ᱛᱟᱦᱞᱮ? ᱟᱯᱮ ᱚᱱᱟ 1.5 ᱞᱟᱠᱷ, 2 ᱞᱟᱠᱷ ᱴᱟᱠᱟ ᱠᱟᱛᱮ ᱢᱟᱹᱭᱱᱟᱹ ᱛᱟᱯᱮ᱾ ᱛᱚ ᱟᱯᱮ ᱡᱩᱫᱤ ᱵᱟᱝ ᱯᱮ ᱪᱤᱠᱟᱹᱭᱟ, ᱩᱱᱠᱩ ᱠᱤᱪᱷᱩ ᱦᱚᱲ ᱠᱚ ᱦᱮᱡ ᱮᱱᱟ, ᱦᱚᱴᱟᱛ ᱦᱮᱡ ᱠᱟᱛᱮ ᱠᱚ ᱢᱮᱱ ᱠᱮᱫᱟ, "ᱨᱟᱥᱛᱟ ᱵᱚᱱᱫᱚ, ᱪᱤᱞᱤ ᱦᱚᱸ ᱵᱟᱞᱮ ᱩᱰᱩᱠ ᱦᱚᱪᱚ ᱟᱯᱮᱭᱟ᱾" ᱚᱱᱟᱨᱮ ᱥᱴᱩᱰᱮᱱᱴ ᱠᱚ, ᱢᱚᱦᱤᱞᱟ ᱠᱚ, ᱚᱱᱟᱨᱮ ᱪᱟᱹᱠᱨᱤᱭᱟᱹ ᱦᱚᱲ ᱠᱚ, ᱠᱟᱹᱢᱤᱭᱟᱹ ᱦᱚᱲ ᱠᱚ, ᱞᱮᱵᱟᱨ ᱠᱚ, ᱚᱱᱟᱨᱮ ᱠᱤᱪᱷᱩ ᱜᱚᱨᱵᱷᱚᱵᱚᱛᱤ ᱠᱚ ᱛᱟᱦᱮᱸ ᱠᱟᱱᱟ, ᱱᱩᱠᱩ ᱦᱚᱸ ᱛᱟᱦᱞᱮ ᱱᱚᱜᱼᱚ ᱱᱚᱝᱠᱟ ᱠᱟᱛᱮ ᱠᱚ ᱟᱴᱚᱠ ᱠᱮᱫ ᱠᱚᱣᱟ᱾ ᱛᱟᱦᱞᱮ ᱱᱚᱣᱟ ᱫᱚ ᱪᱮᱫ ᱪᱟᱞᱟᱜ ᱠᱟᱱᱟ ᱥᱟᱫᱷᱤᱱ ᱫᱤᱥᱚᱢ ᱨᱮ? ᱡᱟ ᱠᱩᱥᱤ ᱛᱮᱢ ᱠᱚᱨᱟᱣ ᱫᱟᱲᱮᱭᱟᱜᱼᱟ? ᱢᱤᱫᱴᱟᱝ ᱨᱳᱰ ᱡᱩᱫᱤᱢ ᱵᱚᱱᱫᱚᱭᱟ, ᱞᱟᱦᱟᱛᱮ ᱜᱷᱳᱥᱚᱱᱟᱭ ᱦᱩᱭᱩᱜᱼᱟ ᱡᱮ ᱟᱞᱮᱭᱟᱜ ᱱᱤᱭᱟᱹ ᱱᱤᱭᱟᱹ ᱫᱟᱹᱵᱤ ᱢᱚᱛᱟᱵᱮᱠ ᱡᱩᱫᱤ ᱱᱤᱱᱟᱹᱜ ᱫᱤᱱ ᱛᱮ ᱠᱳᱱᱳ ᱠᱟᱨᱣᱟᱭ ᱵᱟᱝ ᱦᱩᱭᱩᱜᱼᱟ, ᱛᱟᱦᱞᱮ ᱱᱤᱱᱟᱹᱜ ᱫᱤᱱ ᱟᱞᱮ ᱱᱚᱰᱮ ᱨᱳᱰ ᱞᱮ ᱵᱚᱱᱫᱚᱭᱟ᱾ ᱟᱞᱮ ᱱᱚᱰᱮ ᱞᱮ ᱦᱮᱡ ᱠᱟᱱᱟ, ᱢᱤᱫᱴᱟᱝ ᱟᱯᱮ ᱞᱮ ᱮᱢ ᱠᱟᱫ ᱯᱮ ᱤᱱᱯᱷᱚᱨᱢᱮᱥᱚᱱ᱾ ᱛᱚ ᱟᱯᱮ ᱴᱷᱮᱱ ᱚᱱᱠᱟᱱᱟᱜ ᱞᱤᱜᱮᱞ ᱤᱱᱯᱷᱚᱨᱢᱮᱥᱚᱱ ᱛᱟᱦᱮᱸ ᱠᱟᱱᱟ ᱡᱮ ᱱᱩᱠᱩ ᱱᱚᱣᱟ ᱱᱚᱣᱟ ᱠᱟᱨᱚᱱ ᱛᱮ ᱡᱩᱫᱤ ᱟᱞᱮᱭᱟᱜ ᱱᱤᱭᱟᱹ ᱥᱚᱢᱟᱫᱷᱟᱱ ᱵᱟᱝ ᱦᱩᱭᱩᱜᱼᱟ, ᱱᱚᱣᱟ ᱞᱮ ᱵᱚᱱᱫᱚᱭᱟ? ᱛᱚ ᱩᱭᱫᱟᱣᱩᱴ ᱤᱱᱯᱷᱚᱨᱢᱮᱥᱚᱱ ᱛᱮ ᱱᱚᱝᱠᱟ ᱵᱚᱱᱫᱚ ᱠᱟᱛᱮ ᱫᱚᱦᱚ ᱠᱟᱜᱼᱟ ᱢᱤᱫᱴᱟᱝ ᱥᱟᱨᱟᱫᱤᱱ, ᱟᱢᱨᱮᱱ ᱠᱚᱱᱥᱴᱮᱵᱚᱞ ᱪᱟᱞᱟᱣ ᱠᱟᱛᱮ ᱠᱚ ᱧᱮᱞ ᱠᱮᱫᱟ, ᱧᱮᱞ ᱠᱟᱛᱮ ᱦᱚᱸ ᱵᱮᱵᱚᱥᱛᱷᱟ ᱵᱟᱢ ᱦᱟᱛᱟᱣ ᱞᱮᱫᱟ, ᱱᱤᱭᱟᱹ ᱫᱚ ᱪᱮᱫ ᱞᱚ ᱮᱱᱰ ᱚᱨᱰᱟᱨ ᱠᱟᱱᱟ? ᱱᱚᱣᱟ ᱠᱤ ᱥᱟᱫᱷᱤᱱ ᱫᱤᱥᱚᱢ ᱠᱟᱱᱟ? ᱵᱟᱭ ᱦᱩᱭ ᱫᱟᱲᱮᱭᱟᱜᱼᱟ᱾ ᱚᱛᱚᱭᱮᱵ ᱱᱤᱛ ᱡᱩᱫᱤ ᱵᱟᱢ ᱦᱟᱛᱟᱣᱟ ᱱᱚᱣᱟ ᱞᱤᱜᱮᱞ ᱮᱠᱥᱮᱱ ᱟᱨ ᱱᱩᱠᱩ ᱪᱮᱛᱟᱱ ᱨᱮ ᱡᱩᱫᱤ ᱱᱚᱝᱠᱟ ᱦᱩᱢᱠᱤ ᱫᱷᱩᱢᱠᱤ ᱟᱨ ᱱᱚᱝᱠᱟ ᱠᱚ ᱟᱴᱚᱠ ᱠᱚᱣᱟ, ᱠᱤᱱᱛᱩ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱯᱩᱨᱟᱹ ᱨᱤᱴᱤᱱ ᱮᱢ ᱠᱟᱛᱮ ᱞᱮ ᱜᱷᱳᱥᱚᱱᱟᱭᱟ, ᱱᱤᱱᱟᱹᱜ ᱫᱤᱱ ᱨᱮ ᱱᱤᱭᱟᱹ ᱨᱮᱱᱟᱜ ᱥᱛᱷᱟᱭᱤ ᱥᱚᱢᱟᱫᱷᱟᱱ ᱵᱟᱝ ᱦᱩᱭ ᱠᱟᱱ ᱛᱮ ᱚᱱᱤᱨᱫᱤᱥᱴᱚᱠᱟᱞᱤᱱ ᱟᱞᱮ ᱦᱚᱸ ᱵᱚᱱᱫ ᱞᱮ ᱜᱷᱳᱥᱚᱱᱟ ᱛᱮᱞᱮ ᱵᱟᱫᱽᱫᱷᱚᱜᱼᱟ᱾ ᱫᱤᱥᱚᱢ ᱨᱮᱱ ᱦᱚᱲ ᱠᱚ ᱧᱮᱞᱟ, ᱨᱟᱡᱽᱡᱚ ᱥᱚᱨᱠᱟᱨᱮ ᱧᱮᱞᱟ, ᱠᱮᱱᱫᱨᱚ ᱥᱚᱨᱠᱟᱨ, ᱢᱟᱱᱮ ᱢᱩᱠᱠᱷᱚᱢᱚᱱᱛᱨᱤ, ᱯᱨᱚᱫᱷᱟᱱᱢᱚᱱᱛᱨᱤ ᱱᱩᱠᱤᱱ ᱦᱚᱸᱠᱤᱱ ᱧᱮᱞᱟ᱾ ᱛᱚ ᱱᱚᱣᱟ ᱠᱚᱨᱟᱣ ᱛᱮᱞᱮ ᱵᱟᱫᱽᱫᱷᱚᱜᱼᱟ᱾ ᱤᱢᱤᱰᱤᱭᱮᱴ ᱱᱤᱭᱟᱹ ᱥᱚᱢᱚᱥᱥᱟ ᱥᱚᱢᱟᱫᱷᱟᱱᱟᱢ, ᱥᱟᱱᱛᱤᱯᱩᱨᱱᱚ ᱵᱷᱟᱵᱛᱮ ᱱᱚᱣᱟᱢ ᱛᱮᱭᱟᱨ ᱦᱚᱪᱚᱣᱟᱜᱼᱟ᱾ ᱟᱞᱮᱭᱟᱜ ᱯᱮᱯᱟᱨ ᱡᱚᱛᱚ ᱞᱮ ᱩᱫᱩᱜ ᱟᱫᱮᱭᱟ, ᱱᱚᱜᱼᱚᱭ ᱚᱱᱟ ᱡᱚᱢᱤ ᱨᱮᱱᱟᱜ ᱨᱮᱠᱚᱨᱰ, ᱯᱚᱲᱪᱟ, ᱫᱚᱞᱤᱞ, ᱟᱨ ᱚᱱᱟ ᱴᱨᱟᱥᱴ ᱨᱮ ᱫᱟᱱ ᱦᱩᱭ ᱠᱟᱱᱟ, ᱚᱱᱟ ᱨᱮᱱᱟᱜ ᱯᱮᱯᱟᱨ ᱟᱢ ᱧᱮᱞ ᱢᱮ᱾ ᱟᱨ ᱚᱠᱚᱭ ᱠᱚ ᱱᱚᱣᱟ ᱪᱮᱛᱟᱱ ᱨᱮᱠᱚ ᱵᱤᱨᱳᱫᱷ ᱞᱮᱫᱟ, ᱩᱱᱠᱩ ᱵᱟᱨ ᱛᱤᱱ ᱫᱷᱟᱣ FIR ᱠᱚᱨᱟᱣ ᱦᱩᱭ ᱠᱟᱱᱟ, ᱚᱱᱟ ᱠᱚᱯᱤ ᱦᱟᱱᱮ᱾ ᱱᱤᱛ ᱦᱚᱸ ᱡᱟᱦᱟᱸᱭ ᱦᱩᱢᱠᱤ ᱠᱚ ᱮᱢ ᱦᱚᱴᱚ ᱠᱟᱫᱮᱭᱟ ᱢᱟᱹᱡᱷᱤ ᱦᱚᱲ ᱥᱟᱶᱛᱮ ᱱᱩᱠᱩ ᱚᱲᱟᱜ ᱚᱲᱟᱜ, ᱩᱱᱠᱩᱣᱟᱜ ᱧᱩᱛᱩᱢ ᱱᱚᱜᱼᱚᱭ᱾ ᱱᱩᱠᱩ ᱪᱮᱛᱟᱱ ᱨᱮ ᱡᱩᱫᱤ ᱞᱤᱜᱮᱞ ᱮᱠᱥᱮᱱ ᱵᱟᱢ ᱦᱟᱛᱟᱣ ᱮᱫᱟ ᱟᱨ ᱱᱤᱭᱟᱹ ᱡᱩᱫᱤ ᱠᱩᱭᱤᱠ ᱥᱚᱢᱟᱫᱷᱟᱱ ᱵᱟᱢ ᱠᱚᱨᱟᱣᱟ, ᱛᱟᱦᱚᱞᱮ ᱵᱨᱤᱦᱚᱛᱛᱚᱨ ᱟᱱᱫᱳᱞᱚᱱ ᱛᱮᱞᱮ ᱵᱟᱫᱽᱫᱷᱚᱜᱼᱟ᱾ ᱱᱤᱱᱟᱹᱜ ᱴᱩᱠᱩ ᱜᱤᱧ ᱞᱟᱹᱭᱟᱫ ᱢᱮᱭᱟ᱾ ᱪᱮᱫ ᱮᱢ ᱪᱤᱠᱟᱹᱭᱮᱫᱟ, ᱠᱩᱭᱤᱠ ᱠᱚ ᱠᱚᱨᱟᱣ ᱢᱮ, ᱠᱟᱨᱚᱱ ᱩᱱᱠᱩ ᱜᱩᱱᱰᱟᱹ ᱜᱟᱨᱫᱤ ᱫᱚ ᱫᱟᱞ ᱛᱚᱞ ᱠᱚ ᱦᱮᱡ ᱟᱠᱟᱱᱟ᱾ ᱟᱞᱮ ᱫᱚ ᱫᱟᱞ ᱛᱚᱞ ᱠᱟᱛᱮ ᱜᱚᱡ ᱜᱚᱯᱚᱡ ᱫᱚ ᱵᱟᱞᱮ ᱠᱷᱚᱡᱚᱜ ᱠᱟᱱᱟ, ᱢᱮᱱᱠᱷᱟᱱ ᱟᱯᱮ ᱡᱮ ᱱᱚᱰᱮ ᱱᱮᱜᱽᱞᱤᱡᱮᱱᱥᱤ, ᱡᱮ ᱟᱯᱮᱭᱟᱜ ᱚᱯᱚᱫᱟᱨᱛᱷᱚᱛᱟ ᱠᱟᱨᱚᱱ ᱛᱮ ᱢᱤᱫᱴᱟᱝ ᱵᱨᱤᱦᱚᱛᱛᱚᱨ ᱟᱱᱫᱳᱞᱚᱱ ᱟᱞᱚ ᱠᱚᱨᱟᱣ ᱦᱩᱭᱩᱜ ᱢᱟ, ᱵᱟᱠᱷᱟᱱ ᱟᱯᱮ ᱵᱤᱨᱩᱫᱽ ᱨᱮᱦᱚᱸ ᱠᱤᱱᱛᱩ ᱟᱞᱮ ᱫᱚ ᱠᱟᱹᱴᱩᱵ ᱛᱩᱞ ᱛᱮᱞᱮ ᱵᱟᱫᱽᱫᱷᱚᱜᱼᱟ᱾ ᱚᱱᱟ ᱦᱚᱛᱮᱡ ᱛᱮ ᱡᱟ ᱠᱚᱨᱟᱣ ᱨᱮᱱᱟᱜ ᱠᱩᱭᱤᱠ ᱠᱚᱨᱟᱣ ᱯᱮ, ᱟᱨ ᱵᱟᱯᱮ ᱠᱚᱨᱟᱣ ᱠᱷᱟᱱ ᱟᱞᱮ ᱟᱯᱮ ᱵᱤᱨᱩᱫᱽ ᱨᱮ ᱠᱚᱨᱟᱣ ᱛᱮᱞᱮ ᱵᱟᱫᱽᱫᱷᱚᱜᱼᱟ᱾ ᱱᱤᱱᱟᱹᱜ ᱜᱮ ᱟᱞᱮᱭᱟᱜ ᱠᱟᱛᱷᱟ ᱫᱚ᱾ ᱟᱫᱚ ᱚᱱᱟ ᱦᱚᱛᱮᱡ ᱛᱮ ᱢᱮᱱ ᱠᱮᱫᱟ, ᱴᱷᱤᱠ ᱜᱮᱭᱟ, ᱟᱞᱮ ᱠᱷᱩᱵ ᱞᱮ ᱪᱮᱥᱴᱟᱭᱮᱫᱟ, ᱤᱢᱤᱰᱤᱭᱮᱴ ᱱᱩᱠᱩ ᱪᱮᱛᱟᱱ ᱞᱤᱜᱮᱞ ᱮᱠᱥᱮᱱ ᱞᱮ ᱦᱟᱛᱟᱣ ᱮᱫᱟ᱾ ᱟᱨ ᱢᱮᱱᱫᱟ ᱫᱚᱨᱠᱟᱨ ᱦᱩᱭᱩᱜ ᱠᱷᱟᱡ ᱱᱤᱛ ᱜᱮ ᱩᱱᱠᱩ 107 ᱠᱷᱚᱡ ᱱᱚᱣᱟ ᱠᱚ ᱞᱮ ᱞᱟᱜᱟᱣ ᱠᱚᱣᱟ, ᱟᱨ ᱚᱠᱚᱭᱴᱟᱜ ᱦᱩᱢᱠᱤ ᱠᱚ ᱮᱢᱟ ᱯᱮ ᱠᱟᱱᱟ ᱵᱟᱠᱚ ᱮᱢᱟ ᱠᱟᱱᱟ, ᱛᱟᱨᱯᱚᱨ ᱟᱞᱮ ᱞᱮ ᱧᱮᱞ ᱮᱫᱟ᱾ ᱛᱚ ᱱᱤᱱᱟᱹᱜ ᱟᱥᱥᱟᱥ ᱵᱷᱚᱨᱥᱟᱥ ᱠᱚ ᱮᱢ ᱠᱮᱫᱟ, ᱟᱨ ᱟᱞᱮ ᱠᱩᱭᱤᱠ ᱞᱮ ᱧᱮᱞ ᱮᱫᱟ, ᱟᱨ ᱥᱚᱢᱟᱫᱷᱟᱱ ᱚᱵᱚᱥᱥᱳᱭ ᱦᱩᱭᱩᱜᱼᱟ, ᱱᱤᱭᱟᱹ ᱠᱟᱛᱷᱟ ᱠᱚ ᱞᱟᱹᱭ ᱠᱮᱫᱟ᱾ ᱡᱩᱫᱤ ᱵᱟᱨ ᱵᱟᱨ ᱯᱤᱴᱤᱥᱚᱱ ᱯᱮ ᱡᱚᱢᱟᱭᱮᱫᱟ ᱱᱚᱰᱮ, ᱟᱨ ᱡᱩᱫᱤ ᱥᱚᱢᱟᱫᱷᱟᱱ ᱡᱩᱫᱤ ᱵᱟᱝ ᱦᱩᱭᱩᱜᱼᱟ, ᱛᱟᱦᱚᱞᱮ ᱠᱷᱟᱱ ᱱᱤᱭᱟᱹ SDO ᱵᱟᱠᱷᱨᱟ ᱛᱮ ᱪᱮᱫ ᱥᱟᱸᱫᱮᱥ ᱯᱮ ᱮᱢᱟ ᱠᱚᱣᱟ ᱫᱤᱥᱚᱢ ᱦᱚᱲ? ᱟᱞᱮ ᱞᱮ ᱞᱟᱹᱭ ᱤᱫᱤᱭᱟ, ᱩᱱ ᱫᱤᱱ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱠᱷᱚᱱ ᱫᱚ ᱵᱟᱞᱮ ᱡᱚᱢᱟᱣ ᱠᱟᱫᱟ᱾ ᱩᱱᱠᱩ ᱡᱟᱹᱢᱵᱩᱣᱟᱹᱰᱤ ᱟᱛᱳ ᱨᱮᱱ 30 ᱯᱚᱨᱤᱵᱟᱨ ᱠᱚ ᱡᱚᱢᱟ ᱞᱮᱫᱟ᱾ ᱟᱞᱮ ᱞᱮ ᱱᱤᱛ ᱞᱮ ᱵᱟᱲᱟᱭ ᱦᱚᱪᱚ ᱠᱮᱫ ᱢᱮᱭᱟ ᱥᱟᱝᱜᱚᱴᱷᱚᱱᱤᱠ ᱦᱤᱥᱟᱹᱵ ᱛᱮ, ᱡᱮᱦᱮᱛᱩ ᱟᱢ ᱱᱚᱰᱮᱱᱤᱡ ᱱᱚᱣᱟ ᱥᱟᱵ ᱰᱤᱵᱷᱤᱡᱚᱱ ᱨᱮᱱ ᱦᱮᱰ ᱠᱟᱱᱟᱢ, ᱟᱢ ᱡᱚᱛᱚ 107 ᱠᱷᱚᱱᱟᱜ ᱟᱹᱰᱤ ᱩᱛᱟᱹᱨ ᱢᱟᱢᱞᱟ, ᱱᱚᱰᱮ 107 ᱠᱷᱚᱱᱟᱜ ᱟᱹᱰᱤ ᱩᱛᱟᱹᱨᱮᱢ ᱧᱮᱞᱟ᱾ ᱛᱚ ᱱᱚᱝᱠᱟᱱᱟᱜ ᱟᱹᱰᱤ ᱜᱟᱱ ᱠᱮᱥ ᱜᱷᱚᱴᱟᱜ ᱠᱟᱱᱟ, ᱱᱤᱭᱟᱹ ᱡᱩᱫᱤ ᱵᱟᱢ ᱧᱮᱞᱟ, ᱟᱢ ᱵᱤᱨᱳᱫᱷ ᱨᱮ ᱠᱞᱮᱢ ᱞᱮ ᱞᱟᱜᱟᱣᱟ, ᱱᱩᱭ ᱟᱞᱮ ᱱᱟᱭ ᱵᱤᱪᱟᱨ ᱵᱟᱭ ᱮᱢᱟᱞᱮ ᱠᱟᱱᱟ᱾ ᱛᱚ ᱟᱢ ᱞᱟᱹᱭᱫᱟ ᱟᱞᱮ ᱰᱤᱥᱴᱨᱤᱠᱴ ᱢᱮᱡᱤᱥᱴᱨᱮᱴ ᱴᱷᱮᱱ, ᱩᱱᱤ ᱴᱷᱮᱱ ᱟᱞᱮ ᱫᱚ ᱟᱨ SP ᱥᱟᱦᱮᱵ ᱴᱷᱮᱱ ᱞᱟᱹᱭ ᱟᱞᱮ, ᱱᱩᱭ ᱮᱥᱰᱤᱯᱤᱳ ᱟᱨ ᱮᱥᱰᱤᱳ ᱱᱩᱠᱤᱱ ᱞᱤᱜᱮᱞ ᱮᱠᱥᱮᱱ ᱵᱟᱹᱠᱤᱱ ᱦᱟᱛᱟᱣ ᱮᱫᱟ᱾ ᱟᱞᱮᱭᱟᱜ ᱡᱟᱦᱟᱸ ᱟᱵᱮᱫᱚᱱ ᱱᱤᱵᱮᱫᱚᱱ ᱱᱤᱭᱟᱹ ᱵᱟᱹᱠᱤᱱ ᱮᱠᱥᱮᱯᱴ ᱮᱫᱟ᱾ ᱟᱵᱮᱱ ᱵᱤᱨᱩᱫᱽ ᱨᱮ ᱦᱟᱸᱰᱮ ᱫᱷᱚᱨᱱᱟ ᱞᱮ ᱫᱩᱲᱩᱵᱼᱟ, ᱫᱚᱨᱠᱟᱨ ᱦᱚᱸ ᱵᱚᱱᱫᱷ ᱦᱚᱸᱞᱮ ᱠᱚᱨᱟᱣᱟ᱾ ᱛᱚ ᱱᱤᱭᱟᱹ ᱜᱮ ᱟᱞᱮ ᱢᱩᱪᱟᱹᱫ ᱞᱮ ᱞᱟᱹᱭ ᱦᱚᱴᱚ ᱟᱫᱮᱭᱟ᱾ ᱟᱫᱚ ᱚᱱᱟ ᱠᱚ ᱠᱚᱨᱢᱚᱥᱩᱪᱤ ᱦᱟᱛᱟᱣ ᱛᱮᱞᱮ ᱵᱟᱫᱽᱫᱷᱚ ᱞᱮ ᱛᱟᱦᱮᱱᱟ, ᱡᱟᱦᱟᱸ ᱫᱚ ᱛᱮᱦᱮᱧ ᱱᱚᱝᱠᱟ ᱫᱚ ᱵᱟᱝ, ᱵᱨᱤᱦᱚᱛᱛᱚᱨ ᱟᱱᱫᱳᱞᱚᱱ ᱞᱟᱹᱠᱛᱤ ᱯᱟᱲᱟᱜ ᱠᱷᱟᱡ ᱫᱚ ᱟᱨᱚ ᱨᱟᱥᱴᱨᱤᱭᱚ ᱥᱛᱚᱨ ᱨᱮ ᱠᱚᱨᱟᱣ ᱛᱮᱞᱮ ᱵᱟᱫᱽᱫᱷᱚ ᱢᱮᱱᱟᱜᱼᱟ᱾ ᱱᱤᱭᱟᱹ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱥᱟᱸᱫᱮᱥ᱾ ᱛᱚ ᱜᱚᱢᱠᱮ, ᱱᱚᱣᱟ ᱤᱭᱩᱴᱩᱵᱽ ᱪᱮᱱᱮᱞ ᱨᱮ ᱫᱟᱢᱟᱱ ᱥᱚᱢᱚᱭ ᱮᱢ ᱞᱟᱹᱜᱤᱫ ᱟᱹᱰᱤ ᱟᱹᱰᱤ ᱥᱟᱨᱦᱟᱣ᱾ ᱦᱚᱸ, ᱡᱚᱦᱟᱨ ᱜᱮ᱾ ᱛᱚ ᱜᱚᱢᱠᱮ, ᱫᱚᱦᱲᱟ ᱛᱮ ᱟᱢᱟᱜ ᱩᱯᱨᱩᱢ? ᱦᱮᱸ, ᱤᱧᱟᱹᱜ ᱧᱩᱛᱩᱢ ᱵᱳᱭᱫᱚᱱ ᱦᱟᱸᱥᱫᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱨᱮᱱ ᱥᱮᱸᱜᱮᱞ ᱫᱤᱥᱚᱢ ᱯᱟᱨᱜᱟᱱᱟ᱾